ᱚᱱᱟ ᱠᱟᱹᱞᱤ ᱯᱩᱡᱟᱹ ᱯᱚᱨ ᱡᱟᱦᱟᱸᱭ ᱠᱚ ᱟᱵᱚ ᱵᱚᱱ ᱵᱚᱸᱜᱟ ᱵᱩᱨᱩᱜ ᱠᱟᱱ, ᱥᱚᱨᱦᱟᱭ ᱪᱟᱸᱫᱳ ᱨᱮᱵᱚᱱ ᱵᱚᱸᱜᱟ ᱵᱩᱨᱩᱜ ᱠᱟᱱ, ᱱᱩᱠᱩ ᱫᱚ ᱠᱟᱹᱞᱤ ᱥᱚᱨᱦᱟᱭ ᱵᱚᱱ ᱥᱚᱨᱦᱟᱭᱚᱜ ᱠᱟᱱᱟ᱾ ᱱᱚᱣᱟ ᱤᱫᱤ ᱠᱟᱛᱮ ᱪᱮᱫ ᱮᱢ ᱢᱮᱱᱟ? ᱡᱟᱦᱟᱸᱭ ᱠᱚ ᱞᱟᱹᱭᱮᱫ ᱛᱟᱵᱚᱱᱟ ᱡᱮ ᱠᱟᱹᱞᱤ ᱥᱚᱨᱦᱟᱭ, ᱩᱱᱠᱩ ᱫᱚ ᱠᱟᱹᱴᱤᱡ ᱞᱟᱹᱭ ᱥᱚᱡᱷᱮ ᱜᱤᱧ ᱵᱷᱟᱹᱜᱤᱭᱟ ᱡᱮ ᱱᱚᱣᱟ ᱫᱚ ᱠᱟᱹᱞᱤ ᱥᱚᱨᱦᱟᱭ ᱫᱚ ᱵᱟᱝ ᱠᱟᱱᱟ, ᱟᱢᱵᱟᱵᱟᱹᱥᱭᱟᱹ ᱥᱚᱨᱦᱟᱭ ᱠᱚ ᱞᱟᱹᱭᱟ᱾ ᱠᱟᱹᱞᱤ ᱥᱚᱨᱦᱟᱭ ᱵᱟᱝ ᱞᱟᱹᱭ ᱠᱟᱛᱮ ᱱᱚᱣᱟ ᱫᱚ ᱟᱢᱵᱟᱵᱟᱹᱥᱭᱟᱹ ᱥᱚᱨᱦᱟᱭ᱾ ᱠᱟᱹᱞᱤ ᱢᱟ ᱯᱨᱚᱛᱤᱫᱤᱱ ᱠᱚ ᱵᱚᱸᱜᱟᱭ ᱠᱟᱱ, ᱠᱟᱹᱞᱤ ᱫᱚ ᱛᱤᱥ ᱠᱚ ᱵᱚᱸᱜᱟᱭᱟ, ᱚᱠᱟ ᱠᱚ ᱵᱚᱸᱜᱟᱭᱟ, ᱥᱚᱥᱟᱱ ᱨᱮ, ᱜᱷᱟᱴ ᱨᱮ, ᱪᱤᱞᱤ ᱨᱮ, ᱚᱱᱟ ᱫᱚ ᱩᱱᱠᱩ ᱥᱟᱶ ᱥᱚᱢᱯᱚᱨᱠᱚ ᱫᱚ ᱵᱟᱝ ᱠᱟᱱ ᱛᱟᱵᱚᱱᱟ᱾ ᱟᱫᱚ ᱟᱵᱚᱣᱟᱜ ᱢᱤᱫᱴᱟᱝ ᱫᱳᱥ ᱠᱟᱱᱟ ᱡᱮ ᱡᱟᱦᱟᱸᱭ ᱥᱟᱶ ᱢᱤᱫᱴᱟᱝ ᱴᱮᱜᱽ ᱠᱟᱜ ᱠᱷᱟᱡ ᱜᱮ ᱦᱩᱭᱱᱟ᱾ ᱟᱫᱚ ᱟᱵᱚ ᱟᱵᱚ ᱛᱮ ᱡᱩᱫᱤ ᱵᱚᱱ ᱴᱮᱜᱟ ᱱᱚᱣᱟ ᱠᱟᱹᱞᱤ ᱥᱟᱝ ᱥᱚᱨᱦᱟᱭ, ᱛᱟᱦᱚᱞᱮ ᱫᱚ ᱟᱵᱚ ᱛᱮᱜᱮ ᱟᱵᱚᱣᱟᱜ ᱥᱚᱝᱥᱠᱨᱤᱛᱤ ᱵᱚᱱ ᱟᱫᱟ᱾ ᱡᱚᱛᱷᱟᱛ ᱡᱟᱭᱜᱟ ᱨᱮ ᱪᱚᱰᱚᱨ ᱞᱮᱠᱷᱟᱡ ᱡᱚᱛᱷᱟᱛ ᱠᱟᱹᱢᱤ ᱠᱟᱱ ᱜᱮᱭᱟ, ᱟᱫᱚ ᱮᱴᱟᱜ ᱡᱟᱭᱜᱟ ᱨᱮᱢ ᱪᱚᱰᱚᱨ ᱞᱮᱠᱷᱟᱡ ᱫᱚ ᱵᱟᱹᱲᱤᱡ ᱠᱟᱱ ᱜᱮᱭᱟ᱾ ᱟᱵᱚᱣᱟᱜ ᱪᱚᱰᱚᱨ ᱠᱟᱛᱷᱟ ᱫᱚ ᱡᱟᱦᱟᱸ ᱠᱚ ᱞᱟᱹᱭᱟ ᱡᱮ ᱦᱟᱺᱰᱤ ᱵᱚᱱ ᱫᱚᱦᱚᱭᱟ ᱵᱚᱸᱜᱟ ᱧᱩᱛᱩᱢ ᱛᱮ, ᱚᱱᱟ ᱦᱚᱸ ᱟᱹᱰᱤ ᱢᱟᱱᱟᱣ ᱜᱩᱱᱟᱹᱣ ᱠᱟᱛᱮᱫ ᱥᱮ ᱥᱟᱹᱛ ᱥᱟᱯᱲᱟᱣ ᱠᱟᱛᱮᱫ᱾ ᱟᱫᱚ ᱚᱱᱟ ᱫᱚ ᱚᱲᱟᱜ ᱨᱮᱱ ᱟᱭᱳ ᱠᱚᱠᱚ ᱵᱮᱱᱟᱣᱟ, ᱚᱱᱟ ᱫᱚ ᱵᱷᱤᱛᱨᱤ ᱚᱲᱟᱜ ᱨᱮᱠᱚ ᱪᱚᱰᱚᱨᱟ, ᱢᱟᱱᱮ ᱚᱱᱟ ᱫᱚ ᱛᱟᱝ ᱦᱟᱺᱰᱤ ᱠᱚ ᱞᱟᱹᱭᱟ ᱥᱮ ᱚᱱᱟ ᱫᱚ ᱨᱟᱱ ᱫᱟᱜ ᱛᱟᱯᱟᱱ ᱫᱟᱜ ᱠᱚ ᱞᱟᱹᱭᱟ᱾ ᱵᱚᱰᱚᱡ ᱦᱟᱺᱰᱤ ᱫᱚ ᱵᱟᱠᱚ ᱪᱚᱰᱚᱨᱟ, ᱱᱚᱣᱟ ᱫᱚ ᱵᱟᱰᱟᱭ ᱫᱚᱦᱚ ᱫᱚᱨᱠᱟᱨ ᱠᱟᱱᱟ᱾ ᱤᱧ ᱫᱚ ᱦᱟᱺᱰᱤᱧ ᱪᱚᱰᱚᱨ ᱢᱟᱱᱮ ᱦᱟᱺᱰᱤ ᱢᱟᱱᱮ ᱪᱮᱫ? ᱵᱚᱰᱚᱡ ᱦᱟᱺᱰᱤ ᱫᱚ ᱵᱟᱝ, ᱡᱟᱦᱟᱸ ᱵᱚᱰᱚᱡ ᱢᱟᱲᱟᱝ ᱨᱮ ᱡᱟᱦᱟᱸ ᱛᱟᱝᱚᱜᱼᱟ, ᱚᱱᱟ ᱦᱟᱺᱰᱤ ᱫᱚ ᱦᱩᱭᱩᱜ ᱠᱟᱱᱟ ᱮᱠᱪᱩᱭᱮᱞ ᱨᱟᱱ ᱠᱟᱱᱟ ᱟᱨᱠᱤ᱾ ᱨᱟᱱ ᱫᱟᱜ ᱛᱟᱯᱟᱱ ᱫᱟᱜ, ᱚᱱᱟ ᱫᱚ ᱦᱟᱺᱰᱤ ᱵᱟᱠᱚ ᱞᱟᱹᱭᱟ, ᱨᱟᱱ ᱫᱟᱜ ᱛᱟᱯᱟᱱ ᱫᱟᱜ ᱠᱚ ᱞᱟᱹᱭᱟ᱾ ᱚᱱᱟ ᱨᱟᱱ ᱫᱟᱜ ᱛᱟᱯᱟᱱ ᱫᱟᱜ ᱫᱚ ᱟᱵᱚᱨᱮᱱ ᱦᱟᱯᱲᱟᱢ ᱵᱚᱸᱜᱟ ᱵᱩᱨᱩ ᱵᱚᱱ ᱮᱢᱟ ᱠᱚᱣᱟ, ᱮᱴᱟᱜ ᱵᱚᱸᱜᱟ ᱵᱩᱨᱩ ᱫᱚ ᱵᱟᱝ ᱵᱚᱱ ᱮᱢᱟ ᱠᱚᱣᱟ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱡᱟᱦᱮᱨ ᱮᱨᱟ᱾ ᱡᱟᱦᱮᱨ ᱮᱨᱟ᱾ ᱜᱚᱴ ᱥᱤᱢ ᱵᱚᱸᱜᱟ ᱵᱩᱨᱩ ᱨᱮ᱾ ᱜᱚᱴ ᱥᱤᱢ ᱵᱚᱸᱜᱟ ᱵᱩᱨᱩ ᱨᱮ᱾ ᱜᱚᱴ ᱴᱟᱺᱰᱤ ᱨᱮ᱾ ᱜᱚᱴ ᱴᱟᱺᱰᱤ ᱨᱮ᱾ ᱟᱢᱟᱜ ᱠᱚᱬ ᱛᱟᱞᱟ ᱨᱮ᱾ ᱟᱢᱟᱜ ᱠᱚᱬ ᱛᱟᱞᱟ ᱨᱮ᱾ ᱫᱟᱲᱮ ᱞᱮ ᱟᱹᱛᱤᱧ ᱠᱮᱫᱮᱭᱟ᱾ ᱫᱟᱲᱮ ᱞᱮ ᱟᱹᱛᱤᱧ ᱠᱮᱫᱮᱭᱟ᱾ ᱫᱟᱲᱮ ᱟᱹᱛᱤᱧ ᱛᱟᱭᱚᱢ᱾ ᱫᱟᱲᱮ ᱟᱹᱛᱤᱧ ᱛᱟᱭᱚᱢ᱾ ᱤᱥᱤᱱ ᱠᱮᱫᱟᱞᱮ᱾ ᱤᱥᱤᱱ ᱠᱮᱫᱟᱞᱮ᱾ ᱵᱟᱥᱟᱝ ᱠᱮᱫᱟᱞᱮ᱾ ᱵᱟᱥᱟᱝ ᱠᱮᱫᱟᱞᱮ᱾ ᱚᱱᱟ ᱛᱟᱭᱚᱢ᱾ ᱚᱱᱟ ᱛᱟᱭᱚᱢ᱾ ᱟᱢ ᱞᱮ ᱮᱢᱟᱢ ᱠᱟᱱ ᱜᱚᱸᱥᱟᱭ᱾ ᱟᱢ ᱞᱮ ᱮᱢᱟᱢ ᱠᱟᱱ ᱜᱚᱸᱥᱟᱭ᱾ ᱥᱩᱠ ᱛᱮ᱾ ᱥᱩᱠ ᱛᱮ᱾ ᱥᱟᱶᱟᱨ ᱛᱮ᱾ ᱥᱟᱶᱟᱨ ᱛᱮ᱾ ᱠᱩᱥᱤ ᱢᱚᱱᱮ ᱛᱮ᱾ ᱠᱩᱥᱤ ᱢᱚᱱᱮ ᱛᱮ᱾ ᱨᱟᱹᱥᱠᱟᱹ ᱢᱚᱱᱮ ᱛᱮ᱾ ᱨᱟᱹᱥᱠᱟᱹ ᱢᱚᱱᱮ ᱛᱮ᱾ ᱟᱛᱟᱝ ᱠᱟᱜ᱾ ᱟᱛᱟᱝ ᱠᱟᱜ᱾ ᱪᱟᱞᱟᱜ ᱠᱟᱜ ᱜᱚᱸᱥᱟᱭ᱾ ᱪᱟᱞᱟᱜ ᱠᱟᱜ ᱜᱚᱸᱥᱟᱭ᱾ ᱟᱢ ᱤᱛᱟᱹ᱾ ᱟᱢ ᱤᱛᱟᱹ᱾ ᱥᱟᱨᱮᱡ ᱥᱚᱲᱮ ᱫᱚ᱾ ᱥᱟᱨᱮᱡ ᱥᱚᱲᱮ ᱫᱚ᱾ ᱟᱞᱮ ᱦᱚᱸᱞᱮ᱾ ᱟᱞᱮ ᱦᱚᱸᱞᱮ᱾ ᱡᱚᱢᱟ ᱜᱚᱸᱥᱟᱭ᱾ ᱡᱚᱢᱟ ᱜᱚᱸᱥᱟᱭ᱾ ᱞᱟᱡ ᱦᱟᱹᱥᱩ᱾ ᱞᱟᱡ ᱦᱟᱹᱥᱩ᱾ ᱵᱚᱦᱚᱜ ᱦᱟᱹᱥᱩ᱾ ᱵᱚᱦᱚᱜ ᱦᱟᱹᱥᱩ᱾ ᱟᱞᱚ ᱥᱤᱨᱡᱟᱹᱣ᱾ ᱟᱞᱚ ᱥᱤᱨᱡᱟᱹᱣ᱾ ᱟᱞᱚ ᱵᱤᱨᱡᱟᱹᱣ ᱜᱚᱸᱥᱟᱭ᱾ ᱟᱞᱚ ᱵᱤᱨᱡᱟᱹᱣ ᱜᱚᱸᱥᱟᱭ᱾ ᱱᱟᱭ ᱵᱟᱲᱮ᱾ ᱱᱟᱭ ᱵᱟᱲᱮ᱾ ᱱᱟᱯᱟᱭ ᱵᱟᱲᱮ ᱜᱚᱸᱥᱟᱭ᱾ ᱱᱟᱯᱟᱭ ᱵᱟᱲᱮ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱱᱚᱜᱼᱚᱭ ᱡᱮᱢ ᱞᱟᱹᱭ ᱠᱮᱫᱟ, ᱱᱚᱣᱟ ᱫᱚ ᱫᱤᱥᱟᱹ ᱠᱮᱫᱟᱹᱧ, ᱱᱚᱣᱟ ᱫᱚ ᱯᱚᱭᱮᱱᱴ ᱠᱟᱱᱟ᱾ ᱟᱵᱚ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱵᱟᱲᱟᱭᱟ ᱛᱤᱦᱤᱧ ᱫᱚ ᱟᱢᱵᱟᱵᱟᱹᱥᱭᱟᱹ ᱠᱟᱱᱟ, ᱟᱨ ᱟᱢᱵᱟᱵᱟᱹᱥᱭᱟᱹ ᱨᱮ ᱮᱴᱟᱜ ᱮᱴᱟᱜ ᱡᱟᱹᱛᱤ ᱜᱳᱥᱴᱤ ᱨᱮᱱ ᱦᱚᱲ ᱫᱚ ᱛᱤᱦᱤᱧ ᱠᱚ ᱠᱟᱹᱞᱤ ᱯᱩᱡᱟᱹᱜ ᱠᱟᱱᱟ᱾ ᱠᱟᱹᱞᱤ ᱯᱩᱡᱟᱹ ᱟᱹᱰᱤ ᱫᱷᱩᱢᱫᱷᱟᱢ ᱦᱩᱭᱩᱜ ᱠᱟᱱᱟ᱾ ᱜᱟᱯᱟ ᱦᱟᱸᱜ ᱠᱚ ᱫᱤᱣᱟᱞᱤ ᱠᱚ ᱢᱟᱱᱟᱣᱟ ᱵᱤᱦᱟᱨ ᱥᱮᱫ ᱨᱮᱱ ᱦᱚᱲ ᱫᱚ, ᱥᱮ ᱵᱤᱦᱟᱨ ᱥᱮᱫ ᱨᱮᱱ ᱪᱷᱟᱹᱛᱤᱠ ᱠᱚᱫᱚ᱾ ᱢᱮᱱᱠᱷᱟᱱ ᱱᱚᱰᱮ ᱫᱩᱨᱜᱟᱹᱯᱩᱨ ᱨᱮ ᱧᱮᱞᱚᱜ ᱠᱟᱱᱟ, ᱫᱩᱨᱜᱟᱹᱯᱩᱨ ᱴᱟᱣᱩᱱᱥᱤᱯ ᱨᱮ ᱧᱮᱞᱚᱜ ᱠᱟᱱᱟ, ᱵᱤᱡᱚᱱ ᱡᱟᱦᱮᱨ ᱛᱷᱟᱱ ᱨᱮ ᱛᱤᱦᱤᱧ ᱵᱚᱸᱜᱟ ᱵᱩᱨᱩ ᱦᱩᱭᱱᱟ᱾ ᱟᱫᱚ ᱪᱮᱫ ᱨᱮᱱᱟᱜ ᱡᱮ ᱵᱚᱸᱜᱟ ᱵᱩᱨᱩ, ᱵᱟᱝᱢᱟ ᱟᱵᱚ ᱥᱟᱱᱛᱟᱲ ᱠᱟᱱᱟ ᱵᱚᱱ, ᱟᱨ ᱱᱚᱛᱮ ᱦᱟᱸᱜ ᱟᱢᱵᱟᱵᱟᱹᱥᱭᱟᱹ ᱞᱮᱠᱟᱱ ᱫᱤᱱ ᱨᱮ ᱟᱵᱚ ᱵᱚᱱ ᱵᱚᱸᱜᱟ ᱵᱩᱨᱩᱜ ᱠᱟᱱᱟ, ᱪᱮᱫᱟᱜ? ᱱᱚᱰᱮ ᱠᱩᱞᱤ ᱠᱚ ᱦᱩᱭᱩᱜᱼᱟ᱾ ᱱᱚᱰᱮ ᱱᱟᱭᱠᱮ ᱵᱟᱵᱟ ᱢᱮᱱᱟᱭᱟ, ᱢᱟᱹᱡᱷᱤ ᱵᱟᱵᱟ ᱢᱮᱱᱟᱭᱟ᱾ ᱱᱟᱭᱠᱮ ᱵᱟᱵᱟ, ᱡᱚᱦᱟᱨ ᱜᱮ᱾ ᱡᱚᱦᱟᱨ, ᱡᱚᱦᱟᱨ᱾ ᱪᱮᱫ ᱠᱚᱯᱮ ᱵᱚᱸᱜᱟ ᱵᱩᱨᱩᱜ ᱠᱟᱱᱟ ᱛᱤᱦᱤᱧ ᱞᱮᱠᱟᱱ ᱫᱤᱱ ᱨᱮ? ᱛᱤᱦᱤᱧ ᱫᱚ ᱟᱫᱚ ᱟᱞᱮ ᱜᱚᱴ ᱥᱤᱢ ᱞᱮ ᱵᱚᱸᱜᱟ ᱵᱩᱨᱩᱜ ᱠᱟᱱᱟ᱾ ᱜᱚᱴ ᱥᱤᱢ ᱵᱚᱸᱜᱟ ᱵᱩᱨᱩ ᱠᱟᱛᱮ ᱥᱚᱨᱦᱟᱭ ᱨᱮᱱᱟᱜ ᱡᱟᱦᱟᱸ ᱠᱟᱱ ᱛᱟᱞᱮ ᱱᱮᱰᱟᱣ ᱠᱟᱫᱟ, ᱥᱚᱨᱦᱟᱭᱚᱜᱼᱟ ᱞᱮ᱾ ᱟᱪᱪᱷᱟ᱾ ᱟᱫᱚ ᱦᱟᱸᱜ ᱥᱚᱨᱦᱟᱭ ᱢᱟ ᱥᱚᱨᱦᱟᱭ ᱠᱟᱱ ᱛᱟᱵᱚᱱ ᱜᱮ, ᱟᱫᱚ ᱦᱟᱱᱛᱮ ᱠᱤᱪᱷᱩ ᱦᱚᱲ ᱠᱩᱠᱞᱤ ᱠᱚ ᱨᱟᱠᱟᱵ ᱮᱫᱟ, ᱵᱟᱲᱟᱭ ᱛᱮ ᱵᱟᱝ ᱵᱟᱲᱟᱭ ᱛᱮ, ᱱᱚᱣᱟ ᱫᱚ ᱦᱟᱸᱜ ᱵᱚᱱ ᱥᱟᱞᱟ ᱜᱚᱴᱟᱭᱟ᱾ ᱡᱮ ᱵᱟᱝᱢᱟ ᱛᱤᱦᱤᱧ ᱠᱷᱚᱱᱟᱜ ᱥᱮ ᱚᱱᱟ ᱠᱟᱹᱞᱤ ᱯᱩᱡᱟᱹ ᱯᱚᱨ ᱡᱟᱦᱟᱸᱭ ᱠᱚ ᱟᱵᱚ ᱵᱚᱱ ᱵᱚᱸᱜᱟ ᱵᱩᱨᱩᱜ ᱠᱟᱱ, ᱥᱚᱨᱦᱟᱭ ᱪᱟᱸᱫᱳ ᱨᱮᱵᱚᱱ ᱵᱚᱸᱜᱟ ᱵᱩᱨᱩᱜ ᱠᱟᱱ, ᱱᱩᱠᱩ ᱫᱚ ᱠᱟᱹᱞᱤ ᱥᱚᱨᱦᱟᱭ ᱵᱚᱱ ᱥᱚᱨᱦᱟᱭᱚᱜ ᱠᱟᱱᱟ᱾ ᱱᱚᱣᱟ ᱤᱫᱤ ᱠᱟᱛᱮ ᱪᱮᱫ ᱮᱢ ᱢᱮᱱᱟ? ᱡᱟᱦᱟᱸᱭ ᱠᱚ ᱞᱟᱹᱭᱮᱫ ᱛᱟᱵᱚᱱᱟ ᱡᱮ ᱠᱟᱹᱞᱤ ᱥᱚᱨᱦᱟᱭ, ᱩᱱᱠᱩ ᱫᱚ ᱠᱟᱹᱴᱤᱡ ᱞᱟᱹᱭ ᱥᱚᱡᱷᱮ ᱜᱤᱧ ᱵᱷᱟᱹᱜᱤᱭᱟ ᱡᱮ ᱱᱚᱣᱟ ᱫᱚ ᱠᱟᱹᱞᱤ ᱥᱚᱨᱦᱟᱭ ᱫᱚ ᱵᱟᱝ ᱠᱟᱱᱟ, ᱱᱚᱣᱟ ᱫᱚ ᱟᱢᱵᱟᱵᱟᱹᱥᱭᱟᱹ ᱥᱚᱨᱦᱟᱭ ᱠᱚ ᱞᱟᱹᱭᱟ᱾ ᱠᱟᱹᱞᱤ ᱥᱚᱨᱦᱟᱭ ᱵᱟᱝ ᱞᱟᱹᱭ ᱠᱟᱛᱮ ᱱᱚᱣᱟ ᱫᱚ ᱟᱢᱵᱟᱵᱟᱹᱥᱭᱟᱹ ᱥᱚᱨᱦᱟᱭ᱾ ᱠᱟᱹᱞᱤ ᱢᱟ ᱯᱨᱚᱛᱤᱫᱤᱱ ᱠᱚ ᱵᱚᱸᱜᱟᱭ ᱠᱟᱱ, ᱟᱨ ᱠᱟᱹᱞᱤ ᱫᱚ ᱛᱤᱥ ᱠᱚ ᱵᱚᱸᱜᱟᱭᱟ, ᱚᱠᱟ ᱨᱮᱠᱚ ᱵᱚᱸᱜᱟᱭᱟ, ᱥᱚᱥᱟᱱ ᱨᱮ, ᱜᱷᱟᱴ ᱨᱮ, ᱪᱤᱞᱤ ᱨᱮ, ᱚᱱᱟ ᱫᱚ ᱩᱱᱠᱩ ᱥᱟᱶ ᱥᱚᱢᱯᱚᱨᱠᱚ ᱫᱚ ᱵᱟᱝ ᱠᱟᱱ ᱛᱟᱵᱚᱱᱟ᱾ ᱟᱫᱚ ᱟᱵᱚᱣᱟᱜ ᱢᱤᱫᱴᱟᱝ ᱫᱳᱥ ᱦᱚᱸ ᱠᱟᱱᱟ ᱡᱮ ᱡᱟᱦᱟᱸᱭ ᱥᱟᱶ ᱜᱮ ᱢᱤᱫᱴᱟᱝ ᱴᱮᱜᱽ ᱠᱟᱜ ᱠᱷᱟᱡ ᱜᱮ ᱦᱩᱭᱱᱟ᱾ ᱟᱫᱚ ᱟᱵᱚ ᱟᱵᱚ ᱛᱮ ᱡᱩᱫᱤ ᱵᱚᱱ ᱴᱮᱜᱟ ᱱᱚᱣᱟ ᱠᱟᱹᱞᱤ ᱥᱟᱶ ᱥᱚᱨᱦᱟᱭ, ᱛᱟᱦᱚᱞᱮ ᱫᱚ ᱟᱵᱚ ᱛᱮᱜᱮ ᱟᱵᱚᱣᱟᱜ ᱥᱚᱝᱥᱠᱨᱤᱛᱤ ᱵᱚᱱ ᱟᱫᱟ᱾ ᱚᱱᱟ ᱤᱧᱟᱹᱜ ᱢᱮᱱ ᱛᱮᱱᱟᱜ ᱫᱚ ᱥᱩᱫᱷᱟᱹᱨ ᱨᱮᱱᱟᱜ ᱚᱱᱟ ᱠᱟᱛᱷᱟ ᱠᱟᱱ ᱛᱟᱵᱚᱱᱟ᱾ ᱢᱟᱹᱡᱷᱤ ᱵᱟᱵᱟ, ᱟᱢ ᱪᱮᱫ ᱮᱢ ᱢᱮᱱᱟ ᱱᱚᱜᱼᱚ ᱱᱟ ᱠᱟᱹᱞᱤ ᱥᱚᱨᱦᱟᱭ ᱤᱫᱤ ᱠᱟᱛᱮ? ᱤᱧᱟᱹᱜ ᱢᱮᱱ ᱫᱚ ᱱᱚᱝᱠᱟ ᱜᱮ, ᱡᱮ ᱟᱵᱚ ᱡᱟᱦᱟᱸᱭ ᱥᱟᱱᱛᱟᱲ ᱠᱟᱱᱟ ᱵᱚᱱ, ᱟᱵᱚ ᱱᱚᱣᱟ ᱵᱟᱨᱭᱟ ᱵᱤᱪᱟᱹᱨ ᱦᱩᱭᱩᱜ ᱛᱟᱵᱚᱱᱟ, ᱡᱮ ᱠᱟᱹᱞᱤ ᱯᱩᱡᱟᱹ ᱞᱟᱦᱟ ᱠᱚ ᱮᱦᱚᱵ ᱞᱮᱫᱟ ᱥᱮ ᱥᱟᱱᱛᱟᱲ ᱠᱚ ᱥᱚᱨᱦᱟᱭ ᱞᱟᱦᱟ ᱠᱚ ᱮᱦᱚᱵ ᱞᱮᱫᱟ, ᱱᱚᱣᱟ ᱤᱧᱟᱹᱜ ᱵᱚᱠᱛᱚᱵᱵᱚ᱾ ᱫᱚᱥᱟᱨ ᱵᱚᱠᱛᱚᱵᱵᱚ ᱦᱩᱭᱩᱜ ᱠᱟᱱᱟ ᱠᱟᱹᱞᱤ ᱥᱟᱞᱟᱜ ᱥᱮ ᱱᱚᱜᱼᱚᱭ ᱫᱩᱨᱜᱟᱹ ᱥᱟᱞᱟᱜ, ᱡᱮᱢᱚᱱ ᱠᱟᱹᱞᱤ ᱥᱟᱞᱟᱜ ᱥᱚᱨᱦᱟᱭ ᱨᱮᱱᱟᱜ, ᱫᱩᱨᱜᱟᱹ ᱥᱟᱞᱟᱜ ᱫᱟᱸᱥᱟᱭ ᱨᱮᱱᱟᱜ, ᱱᱚᱜᱼᱚ ᱱᱚᱝᱠᱟᱱᱟᱜ ᱫᱚ ᱠᱳᱱᱳ ᱥᱟᱹᱜᱟᱹᱭ ᱵᱟᱹᱱᱩᱜᱼᱟ᱾ ᱱᱚᱣᱟ ᱫᱚ ᱤᱛᱤᱦᱟᱥᱮ ᱞᱟᱹᱭᱟ᱾ ᱪᱮᱫᱟᱜ ᱮ ᱞᱟᱹᱭᱟ? ᱯᱤᱞᱪᱩ ᱵᱤᱨᱟᱹᱫᱟᱹᱞᱤ ᱠᱚᱫᱚ ᱱᱚᱣᱟ ᱫᱷᱩᱲᱤ ᱫᱷᱟᱹᱨᱛᱤ ᱨᱮᱱ ᱡᱚᱛᱚ ᱠᱷᱚᱱ ᱯᱩᱭᱞᱩ ᱢᱟᱹᱱᱢᱤ᱾ ᱛᱟᱦᱞᱮ ᱡᱚᱠᱷᱚᱱ ᱯᱩᱭᱞᱩ ᱢᱟᱹᱱᱢᱤ ᱠᱚ ᱦᱮᱡ ᱞᱮᱱᱟ, ᱱᱚᱣᱟ ᱥᱚᱨᱦᱟᱭ ᱫᱚ ᱟᱨ ᱦᱮᱸ 20 ᱵᱚᱪᱷᱚᱨ, 50 ᱵᱚᱪᱷᱚᱨ ᱫᱚ ᱵᱟᱝ ᱦᱩᱭᱩᱜ ᱠᱟᱱᱟ, ᱡᱩᱜᱮ ᱡᱩᱜᱮ ᱯᱤᱲᱦᱤ ᱠᱮ ᱯᱤᱲᱦᱤ ᱫᱷᱚᱨᱮ ᱦᱩᱭ ᱦᱤᱡᱩᱜ ᱠᱟᱱᱟ᱾ ᱛᱟᱦᱞᱮ ᱱᱚᱣᱟ ᱞᱟᱦᱟ ᱡᱚᱠᱷᱚᱱ ᱟᱢᱵᱟᱵᱟᱹᱥᱭᱟᱹ, ᱯᱩᱨᱱᱤᱢᱟ ᱥᱮ ᱱᱚᱣᱟ ᱨᱚᱵᱤᱵᱟᱨ, ᱵᱨᱤᱦᱚᱥᱯᱚᱛᱤᱵᱟᱨ ᱥᱮ ᱱᱚᱣᱟ ᱠᱟᱞᱤ ᱯᱩᱡᱟᱹ, ᱫᱩᱨᱜᱟᱹ ᱯᱩᱡᱟᱹ ᱵᱟᱝ ᱛᱟᱦᱮᱸ ᱠᱟᱱᱟ, ᱛᱟᱦᱞᱮ ᱥᱟᱱᱛᱟᱲ ᱩᱱ ᱦᱚᱸᱠᱚ ᱫᱟᱸᱥᱟᱭ ᱠᱟᱱᱟ, ᱥᱟᱱᱛᱟᱲ ᱩᱱ ᱦᱚᱸᱠᱚ ᱥᱚᱨᱦᱟᱭ ᱠᱟᱱᱟ᱾ ᱟᱨ ᱥᱟᱱᱛᱟᱲ ᱫᱚ ᱱᱚᱣᱟ ᱟᱢᱵᱟᱵᱟᱹᱥᱭᱟᱹ ᱧᱮᱞ ᱨᱮᱠᱚ ᱥᱚᱨᱦᱟᱭ ᱞᱮᱱᱛᱮ ᱛᱤᱦᱤᱧ ᱫᱚ ᱜᱟᱹᱭ ᱠᱚ ᱡᱟᱜᱟᱣ ᱠᱚᱣᱟ᱾ ᱟᱫᱚ ᱟᱞᱮ ᱱᱚᱰᱮ ᱫᱚ ᱱᱚᱜᱼᱚᱭ ᱛᱤᱦᱤᱧᱟᱜ ᱜᱚᱴ ᱵᱚᱸᱜᱟ, ᱱᱚᱣᱟ ᱫᱚ ᱥᱚᱨᱦᱟᱭ ᱢᱟᱱᱮ ᱛᱟᱵᱚ ᱫᱚ ᱜᱚᱴ ᱵᱚᱱ ᱵᱚᱸᱜᱟᱜᱼᱟ᱾ ᱜᱚᱴ ᱢᱟᱱᱮ ᱫᱚ ᱜᱟᱹᱭ ᱠᱚ ᱵᱟᱛᱷᱟᱱ ᱠᱚᱣᱟ᱾ ᱟᱨ ᱚᱱᱟ ᱜᱟᱹᱭ ᱵᱟᱛᱷᱟᱱ ᱴᱷᱮᱱ ᱡᱟᱛᱮ ᱨᱳᱜᱽ ᱠᱚ ᱵᱤᱜᱷᱤᱱ ᱠᱚ ᱟᱞᱚ ᱥᱤᱨᱡᱟᱹᱜ ᱢᱟ, ᱱᱩᱠᱩ ᱜᱟᱹᱭ ᱰᱟᱝᱨᱤ ᱠᱟᱰᱟ ᱟᱵᱚᱣᱟᱜ ᱱᱟᱭᱛᱮ ᱱᱟᱯᱟᱭ ᱛᱮᱠᱚ ᱟᱹᱛᱤᱧ ᱠᱟᱛᱮ ᱠᱚ ᱨᱩᱣᱟᱹᱲ ᱢᱟ, ᱥᱳᱥ ᱥᱟᱨ ᱢᱟᱱᱮ ᱟᱵᱚᱣᱟᱜ ᱪᱟᱥᱵᱟᱥ, ᱢᱮᱱᱞᱤ ᱟᱵᱚ ᱫᱚ ᱪᱟᱥᱵᱟᱥ ᱦᱚᱲ ᱠᱟᱱᱟ ᱵᱚᱱ, ᱱᱚᱣᱟ ᱱᱟᱯᱟᱭ ᱦᱩᱭᱩᱜ ᱢᱟ, ᱱᱚᱜᱼᱚ ᱱᱚᱣᱟ ᱩᱭᱦᱟᱹᱨ ᱠᱟᱛᱮ ᱜᱮ ᱥᱚᱨᱦᱟᱭ᱾ ᱟᱨ ᱱᱚᱣᱟ ᱥᱟᱞᱟᱜ ᱫᱚ ᱠᱳᱱᱳ ᱥᱟᱹᱜᱟᱹᱭ ᱫᱚ ᱵᱟᱹᱱᱩᱜᱼᱟ᱾ ᱟᱪᱪᱷᱟ᱾ ᱡᱟᱦᱟᱸᱭ ᱛᱟᱦᱞᱮ ᱦᱟᱸᱜ ᱩᱱᱠᱩ ᱯᱩᱥ ᱵᱚᱸᱜᱟ ᱠᱚ ᱥᱚᱨᱦᱟᱭᱚᱜ ᱠᱟᱱᱟ, ᱱᱚᱣᱟ ᱛᱤᱱᱟᱹᱜ ᱜᱟᱱ ᱡᱚᱛᱷᱟᱛᱮᱢ ᱧᱮᱞᱮᱫ ᱛᱟᱵᱚᱱᱟ? ᱵᱟᱝ, ᱯᱩᱥ ᱵᱚᱸᱜᱟ ᱥᱚᱨᱦᱟᱭ ᱫᱚ ᱤᱧᱟᱹᱜ ᱢᱮᱫᱦᱟ ᱛᱮᱫᱚᱭ ᱢᱮᱱᱟ, ᱫᱮᱠᱷᱚ, ᱟᱵᱚ ᱫᱚ ᱡᱟᱦᱟᱸ ᱛᱤᱱᱟᱹᱜ ᱵᱚᱸᱜᱟ ᱵᱩᱨᱩ ᱟᱨ ᱪᱟᱸᱫᱳ, ᱪᱟᱸᱫᱳ ᱢᱟᱱᱮ ᱱᱚᱣᱟ 12 ᱪᱟᱸᱫᱳ ᱡᱚᱛᱚ ᱜᱮ ᱵᱚᱸᱜᱟ ᱞᱮᱠᱟ ᱠᱟᱛᱮ ᱧᱩᱛᱩᱢ ᱢᱮᱱᱟᱜ ᱛᱟᱵᱚᱱᱟ᱾ ᱡᱮᱢᱚᱱ ᱢᱟᱜᱽ ᱵᱚᱸᱜᱟ, ᱯᱷᱟᱹᱜᱩᱱ ᱵᱚᱸᱜᱟ, ᱟᱫᱚ ᱚᱱᱮ ᱡᱮ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱨᱟᱵᱚᱱ, ᱵᱷᱟᱫᱚᱨ, ᱫᱟᱸᱥᱟᱭ, ᱥᱚᱨᱦᱟᱭ᱾ ᱥᱚᱨᱦᱟᱭ ᱫᱚ ᱚᱱᱟᱛᱮ ᱥᱯᱮᱥᱟᱞ ᱢᱤᱫᱴᱮᱱ ᱪᱟᱸᱫᱳ ᱢᱮᱱᱟᱜ ᱛᱟᱵᱚᱱᱟ, ᱡᱮ ᱥᱚᱨᱦᱟᱭ ᱪᱟᱸᱫᱳ᱾ ᱟᱨ ᱥᱚᱨᱦᱟᱭ ᱪᱟᱸᱫᱳ ᱨᱮᱱᱟᱜ ᱟᱢᱵᱟᱵᱟᱹᱥᱭᱟᱹ ᱨᱮᱜᱮ ᱟᱵᱚ ᱫᱚᱵᱚᱱ ᱥᱚᱨᱦᱟᱭᱚᱜᱼᱟ᱾ ᱱᱚᱣᱟ ᱜᱮ ᱨᱤᱛ ᱨᱮᱣᱟᱡᱽ ᱫᱚ᱾ ᱯᱩᱥ ᱵᱚᱸᱜᱟ ᱠᱚ ᱥᱚᱨᱦᱟᱭᱚᱜ ᱠᱟᱱᱟ, ᱥᱚᱨᱦᱟᱭ ᱫᱟᱲᱮᱭᱟᱜᱼᱟ ᱠᱚ, ᱱᱚᱣᱟ ᱫᱚ ᱚᱠᱚᱭ ᱦᱚᱸ ᱵᱟᱢ ᱵᱟᱫᱷᱟ ᱫᱟᱲᱮᱭᱟᱜᱼᱟ, ᱛᱚᱵᱮ ᱴᱷᱤᱠ ᱫᱚ ᱵᱟᱝ ᱠᱟᱱᱟ ᱤᱧᱟᱹᱜ ᱩᱭᱦᱟᱹᱨ ᱵᱤᱪᱟᱹᱨ ᱛᱮᱫᱚ᱾ ᱡᱮᱢᱚᱱ ᱛᱤᱦᱤᱧ ᱠᱟᱹᱞᱤ ᱯᱩᱡᱟᱹ ᱚᱠᱛᱚ ᱨᱮ ᱟᱭᱢᱟ ᱦᱚᱲ ᱠᱚ ᱢᱮᱱᱫᱟ, "ᱠᱚᱱᱱᱟ ᱨᱩᱯᱮ ᱠᱟᱞᱤ ᱯᱩᱡᱤᱛᱚ ᱦᱚᱱ ᱟᱹᱫᱤᱵᱟᱹᱥᱤᱨᱟ ᱯᱩᱡᱟ ᱠᱚᱨᱮ᱾" ᱟᱵᱟᱨ ᱠᱚ ᱞᱟᱹᱭᱫᱟ, "ᱫᱩᱨᱜᱟ ᱯᱩᱡᱟ ᱥᱚᱢᱚᱭ ᱟᱹᱫᱤᱵᱟᱹᱥᱤ ᱵᱷᱟᱥᱟᱭ ᱫᱩᱨᱜᱟ ᱯᱩᱡᱟ ᱦᱚᱭ᱾" ᱟᱫᱚ ᱱᱚᱜᱼᱚᱭ ᱡᱮ ᱠᱚ ᱞᱟᱹᱞᱟᱹᱭ ᱠᱟᱱᱟ, ᱱᱩᱠᱩ ᱞᱟᱹᱭ ᱦᱚᱲᱟᱜ ᱡᱮ ᱪᱮᱫ ᱩᱭᱦᱟᱹᱨ ᱵᱤᱪᱟᱹᱨ ᱤᱧ ᱵᱟᱹᱧ ᱵᱟᱲᱟᱭᱟ, ᱛᱚᱵᱮ ᱤᱧᱟᱹᱜ ᱱᱚᱣᱟ ᱦᱩᱰᱤᱧ ᱵᱚᱦᱚᱜ ᱨᱮ ᱡᱟᱦᱟᱸ ᱵᱤᱪᱟᱹᱨ ᱟᱪᱟᱨᱮ ᱞᱟᱹᱭᱟ ᱡᱮ ᱱᱚᱣᱟ ᱫᱚ ᱴᱷᱤᱠ ᱵᱟᱝ ᱦᱩᱭᱩᱜ ᱠᱟᱱᱟ, ᱢᱤᱫ ᱠᱟᱛᱷᱟ ᱨᱮ᱾ ᱱᱚᱰᱮ ᱱᱟᱭᱠᱮ ᱵᱟᱵᱟ ᱵᱚᱱ ᱠᱩᱞᱤ ᱞᱮᱜᱮ᱾ ᱟᱪᱪᱷᱟ, ᱥᱚᱨᱦᱟᱭ, ᱱᱚᱜᱼᱚᱭ ᱡᱮ ᱥᱚᱨᱦᱟᱭ ᱠᱟᱛᱷᱟ, ᱱᱚᱣᱟ ᱨᱮᱱᱟᱜ ᱢᱮᱱᱮᱫ ᱚᱠᱟ ᱞᱮᱠᱟ ᱛᱤᱸᱜᱩᱱᱟ? ᱥᱚᱨᱦᱟᱭ ᱠᱟᱛᱷᱟ ᱨᱮᱱᱟᱜ ᱢᱮᱱᱮᱫ ᱫᱚ ᱢᱤᱫᱴᱟᱝ ᱟᱥᱚᱞ ᱛᱚ ᱠᱩᱞᱤ ᱠᱤᱫᱤᱧ ᱴᱷᱤᱠ ᱜᱮᱭᱟ, ᱛᱚᱵᱮ ᱱᱚᱣᱟ ᱨᱮᱱᱟᱜ ᱢᱮᱱᱮᱫ ᱫᱚ ᱟᱵᱚ ᱫᱚ ᱛᱮᱦᱮᱧ ᱫᱚ ᱦᱮᱸᱥᱮᱡ ᱥᱮᱠᱮᱨ ᱜᱮᱵᱚᱱ ᱞᱟᱹᱭᱟ, ᱱᱟᱭ ᱱᱟᱯᱟᱭ ᱟᱵᱚᱨᱮᱱ ᱡᱟᱦᱟᱸᱭ ᱫᱟᱹᱭ ᱥᱮ ᱦᱟᱛᱚᱢ ᱥᱮ ᱢᱤᱥᱨᱟ ᱠᱚ ᱢᱮᱱᱟᱜ ᱠᱚ, ᱱᱩᱠᱩ ᱠᱚ ᱥᱚᱨᱦᱟᱭ ᱨᱮᱫᱚ ᱵᱚᱱ ᱱᱮᱣᱛᱟ ᱟᱹᱜᱩ ᱠᱚᱣᱟ᱾ ᱟᱫᱚ ᱱᱚᱣᱟ ᱨᱮᱱᱟᱜ ᱟᱵᱚᱣᱟᱜ ᱡᱟᱦᱟᱱᱟᱜ ᱩᱛᱛᱚᱨ ᱜᱮ ᱢᱤᱫ ᱠᱟᱛᱷᱟ ᱛᱮ ᱮᱴᱟᱜ ᱠᱚᱣᱟᱜ ᱵᱮᱱᱟᱣ ᱞᱮᱠᱟᱱᱟᱜ ᱫᱚ ᱵᱟᱝ ᱠᱟᱱᱟ᱾ ᱤᱧᱟᱹᱜ ᱢᱤᱫᱴᱟᱝ ᱦᱚᱴᱟᱛ ᱢᱤᱫᱴᱟᱝ ᱠᱟᱛᱷᱟᱧ ᱩᱛᱛᱚᱨᱤᱧ ᱮᱢ ᱜᱚᱫ ᱠᱟᱜᱼᱟ, ᱚᱱᱟᱜᱮ ᱦᱩᱭᱩᱜᱼᱟ, ᱚᱱᱠᱟ ᱫᱚ ᱵᱟᱝ ᱠᱟᱱᱟ᱾ ᱱᱚᱣᱟ ᱨᱮᱱᱟᱜ ᱢᱤᱫᱴᱟᱝ ᱟᱹᱰᱤ ᱯᱷᱮᱰ ᱨᱮᱱᱟᱜ ᱢᱤᱫᱴᱟᱝ ᱠᱟᱛᱷᱟ ᱵᱟᱰᱟᱭ ᱦᱩᱭᱩᱜᱼᱟ᱾ ᱟᱫᱚ ᱯᱷᱮᱰ ᱠᱟᱛᱷᱟ ᱵᱟᱰᱟᱭ ᱞᱮᱠᱷᱟᱡ ᱛᱚᱵᱮ ᱜᱮ ᱱᱚᱣᱟ ᱨᱮᱱᱟᱜ ᱡᱚᱛᱷᱟᱛ ᱩᱛᱛᱚᱨ ᱫᱚ ᱧᱟᱢᱚᱜᱼᱟ᱾ ᱟᱫᱚ ᱡᱟᱭᱦᱳᱠ, ᱱᱤᱭᱟᱹᱧ ᱞᱟᱹᱭ ᱫᱟᱲᱮᱭᱟᱜᱼᱟ ᱡᱮ ᱟᱵᱚᱣᱟᱜ ᱫᱚ ᱱᱚᱣᱟ ᱫᱚ ᱩᱱᱠᱩ ᱜᱟᱹᱭ ᱰᱟᱝᱨᱤ ᱯᱚᱨᱚᱵᱽ ᱥᱟᱶᱛᱮ ᱟᱵᱚ ᱵᱚᱱ ᱯᱚᱨᱚᱵᱚᱜᱼᱟ, ᱢᱟᱱᱮ ᱟᱵᱚ ᱡᱟᱦᱟᱸᱭ ᱤᱭᱟᱹ ᱠᱟᱱᱟ ᱵᱚᱱ, ᱟᱵᱚ ᱥᱟᱱᱛᱟᱲ ᱥᱚᱢᱟᱡᱽ ᱨᱮᱱ ᱡᱟᱦᱟᱸᱭ ᱵᱚᱭᱦᱟ ᱢᱤᱥᱤ ᱠᱚ ᱢᱮᱱᱟᱜ ᱠᱚᱣᱟ, ᱯᱮᱲᱟ ᱯᱟᱹᱲᱦᱟᱹ ᱛᱮᱵᱚᱱ ᱛᱟᱦᱮᱱ ᱠᱟᱱ, ᱥᱚᱢᱟᱡᱽ ᱛᱮᱵᱚᱱ ᱛᱟᱦᱮᱱ ᱠᱟᱱ, ᱱᱩᱠᱩ ᱠᱚᱣᱟᱜ ᱫᱚ ᱱᱚᱣᱟ ᱛᱮᱦᱮᱧ ᱫᱚ ᱨᱟᱹᱥᱠᱟᱹ ᱨᱮᱱᱟᱜ ᱯᱚᱨᱚᱵᱽ ᱠᱟᱱ ᱜᱮᱭᱟ ᱱᱚᱣᱟ ᱥᱚᱨᱦᱟᱭ ᱫᱚ, ᱥᱟᱹᱨᱤ ᱥᱚᱨᱦᱟᱭ, ᱦᱟᱹᱛᱤ ᱞᱮᱠᱟᱱ ᱥᱚᱨᱦᱟᱭ ᱠᱚ ᱞᱟᱹᱭ ᱠᱟᱫᱟ᱾ ᱟᱪᱪᱷᱟ, ᱪᱤᱞᱤ ᱠᱚᱢ ᱵᱚᱸᱜᱟ ᱵᱩᱨᱩ ᱟᱠᱟᱫ ᱠᱚᱣᱟ ᱦᱟᱸᱜ ᱛᱤᱦᱤᱧ ᱜᱚᱴ ᱴᱟᱺᱰᱤ ᱨᱮ? ᱪᱤᱞᱤ ᱠᱚᱵᱚᱱ ᱵᱚᱸᱜᱟ ᱵᱩᱨᱩ ᱟᱠᱚ ᱠᱟᱱᱟ? ᱚᱠᱚᱭ ᱠᱚ ᱵᱚᱸᱜᱟ ᱫᱮᱵᱟ ᱥᱮᱵᱟ ᱟᱠᱚ ᱠᱟᱱᱟ? ᱮᱠᱪᱩᱭᱮᱞ ᱛᱤᱦᱤᱧ ᱫᱚ ᱱᱩᱠᱩ ᱚᱫᱷᱤᱠᱟᱝᱥᱚ ᱜᱮ ᱟᱵᱚᱨᱮᱱ ᱡᱟᱦᱟᱸᱭ ᱢᱩᱞ ᱟᱹᱫ ᱨᱮᱱ ᱵᱚᱸᱜᱟ ᱵᱩᱨᱩ ᱠᱟᱱᱟ ᱠᱚ, ᱡᱟᱦᱟᱸᱭ ᱫᱚ ᱩᱯᱮᱞ ᱵᱚᱸᱜᱟ ᱠᱚ ᱢᱮᱛᱟᱣ ᱠᱚᱣᱟ, ᱡᱟᱦᱟᱸᱭ ᱟᱫᱽᱣᱟ ᱪᱟᱣᱞᱮ ᱨᱮᱠᱚ ᱵᱚᱱ ᱠᱷᱚᱴ ᱠᱟᱛᱮ ᱵᱚᱱ ᱵᱚᱸᱜᱟ ᱵᱩᱨᱩ ᱵᱚᱱ ᱞᱟᱹᱞᱟᱹᱭ ᱠᱟᱱ ᱫᱚ᱾ ᱯᱳᱭᱞᱳ ᱫᱚ ᱟᱞᱮ ᱫᱚ ᱢᱟᱨᱟᱝ ᱵᱩᱨᱩ ᱞᱮ ᱫᱚᱦᱚᱭᱮᱭᱟ, ᱥᱮ ᱟᱵᱚ ᱫᱚ ᱱᱚᱣᱟ ᱥᱮᱨᱣᱟ ᱠᱟᱱ ᱜᱮᱭᱟ, ᱢᱟᱨᱟᱝ ᱵᱩᱨᱩ ᱫᱚ ᱞᱟᱦᱟᱜ ᱟᱭ ᱡᱚᱛᱚ ᱨᱮᱜᱮ, ᱮᱠᱢᱟᱛᱨᱚ ᱡᱟᱦᱮᱨ ᱫᱚ, ᱡᱟᱦᱮᱨ ᱯᱩᱡᱟᱹ ᱫᱚ ᱡᱟᱦᱮᱨ ᱮᱨᱟᱭ ᱞᱟᱦᱟᱜᱼᱟ, ᱛᱟᱨᱯᱚᱨᱮ ᱡᱟᱦᱮᱨ ᱮᱨᱟᱭ ᱛᱟᱦᱮᱱᱟ, ᱛᱟᱨᱯᱚᱨ ᱫᱷᱚᱨᱚᱢ ᱜᱚᱸᱥᱟᱭ ᱨᱮᱱᱟᱜ ᱢᱤᱫᱴᱟᱝ ᱠᱷᱚᱸᱰ ᱞᱮ ᱮᱢᱟᱭᱟ, ᱛᱟᱨᱯᱚᱨ ᱢᱚᱬᱮ ᱠᱚ ᱛᱩᱨᱩᱭ ᱠᱚ, ᱱᱩᱠᱩ ᱯᱩᱱᱭᱟᱹ ᱵᱚᱸᱜᱟ ᱵᱩᱨᱩ ᱞᱮ ᱟᱬᱜᱚ ᱟᱠᱚᱣᱟ᱾ ᱫᱟᱲᱮ ᱠᱚᱫᱚ ᱪᱤᱞᱤ ᱠᱚ ᱛᱟᱦᱮᱱ ᱠᱟᱱᱟ? ᱫᱟᱲᱮ ᱫᱚ ᱥᱤᱢ ᱫᱟᱲᱮ ᱠᱚ ᱛᱟᱦᱮᱱᱟ, ᱢᱟᱨᱟᱝ ᱵᱩᱨᱩ ᱨᱮᱱ ᱫᱚ ᱯᱩᱲ ᱥᱟᱺᱰᱤ ᱛᱟᱦᱮᱱᱟ, ᱟᱨ ᱡᱟᱦᱮᱨ ᱨᱮᱱ ᱫᱚ ᱦᱮᱲᱟᱜ ᱠᱟᱞᱚᱴ, ᱟᱨ ᱫᱷᱚᱨᱚᱢ ᱜᱚᱸᱥᱟᱭ ᱨᱮᱱ ᱫᱚ ᱟᱨᱟᱜ ᱥᱟᱺᱰᱤ, ᱟᱨ ᱱᱩᱭ ᱩᱱᱠᱩ ᱢᱚᱬᱮ ᱠᱚ ᱛᱩᱨᱩᱭ ᱠᱚᱨᱮᱱ ᱫᱚ ᱢᱟᱱᱮ ᱵᱟᱨᱚ ᱵᱩᱱᱤᱭᱟᱹ ᱥᱮ ᱠᱷᱩᱲᱤᱭᱟᱹ ᱠᱚ ᱢᱮᱛᱟᱣ ᱠᱚᱣᱟ, ᱱᱚᱝᱠᱟᱱ ᱥᱟᱺᱰᱤ᱾ ᱠᱷᱚᱸᱰ ᱛᱤᱱᱟᱹᱜ ᱮᱢ ᱠᱷᱚᱸᱰ ᱠᱮᱫ ᱛᱟᱵᱚᱱᱟ? ᱠᱷᱚᱸᱰ ᱫᱚ ᱯᱩᱱᱭᱟᱹᱧ ᱠᱷᱚᱸᱰ ᱠᱟᱫᱟ᱾ ᱯᱩᱱᱭᱟᱹ ᱠᱷᱚᱸᱰ ᱦᱩᱭ ᱠᱟᱱᱟ᱾ ᱟᱫᱚ ᱱᱚᱜᱼᱚᱭ ᱦᱟᱸᱜ ᱵᱚᱸᱜᱟ ᱵᱩᱨᱩ ᱦᱩᱭᱱᱟ, ᱛᱮᱦᱮᱧ ᱢᱟ ᱦᱟᱸᱜ ᱛᱮᱦᱮᱧ ᱠᱷᱚᱱ ᱮᱦᱚᱵᱚᱜ ᱠᱟᱱᱟ, ᱛᱤᱱ ᱫᱤᱱ ᱦᱟᱸᱜ ᱵᱚᱱ ᱥᱚᱨᱦᱟᱭᱚᱜ ᱠᱟᱱᱟ? ᱟᱫᱚ ᱛᱤᱦᱤᱧ ᱡᱮᱢᱚᱱ ᱱᱚᱣᱟ ᱜᱚᱴ ᱥᱤᱢ ᱫᱚ ᱩᱢ ᱠᱟᱛᱮ ᱜᱚᱴ ᱥᱤᱢ ᱵᱚᱸᱜᱟ ᱵᱩᱨᱩ ᱦᱩᱭᱱᱟ᱾ ᱜᱟᱯᱟ ᱫᱚ ᱱᱚᱣᱟ ᱫᱚ ᱡᱮᱦᱮᱛᱩ ᱱᱩᱠᱩ ᱵᱚᱸᱜᱟ ᱵᱩᱨᱩ ᱦᱩᱭ ᱯᱚᱨᱮ ᱜᱮ, ᱟᱫᱚ ᱜᱟᱯᱟ ᱨᱮᱱᱟᱜ ᱫᱚ ᱟᱵᱚ ᱫᱚ ᱦᱟᱯᱲᱟᱢ ᱵᱚᱸᱜᱟ ᱵᱩᱨᱩ ᱢᱮᱱᱟᱜᱼᱟ ᱚᱲᱟᱜ ᱨᱮ᱾ ᱟᱯᱟᱱ ᱟᱹᱯᱤᱱ ᱥᱚᱨᱦᱟᱭ ᱵᱚᱸᱜᱟ ᱠᱚ ᱡᱟᱦᱟᱸᱭ ᱜᱟᱯᱟ ᱠᱚ ᱥᱚᱨᱦᱟᱭᱚᱜᱼᱟ, ᱢᱟᱱᱮ ᱟᱵᱚ ᱵᱚᱱ ᱵᱚᱸᱜᱟᱜᱼᱟ᱾ ᱜᱟᱯᱟ ᱫᱚ ᱟᱫᱚ ᱟᱛᱳ ᱨᱮ ᱱᱚᱰᱮ ᱡᱟᱦᱟᱸᱭ ᱟᱞᱮ ᱵᱤᱡᱚᱱ ᱥᱟᱹᱨᱤ ᱫᱷᱚᱨᱚᱢ ᱟᱛᱳ 16 ᱨᱮᱱ ᱡᱟᱦᱟᱸᱭ ᱠᱟᱱᱟ ᱠᱚ, ᱡᱚᱛᱚ ᱟᱫᱚ ᱚᱲᱟᱜ ᱨᱮᱠᱚ ᱜᱟᱯᱟ ᱫᱚᱠᱚ ᱚᱲᱟᱜ ᱯᱤᱴᱷᱟᱹ ᱞᱟᱴᱷᱟ ᱠᱟᱛᱮᱫ ᱡᱟ ᱠᱚ ᱚᱲᱟᱜ ᱨᱮᱠᱚ, ᱚᱲᱟᱜ ᱵᱷᱤᱛᱤᱨ ᱨᱮᱠᱚ ᱵᱚᱸᱜᱟ ᱵᱩᱨᱩᱭᱟ᱾ ᱟᱨ ᱫᱚᱥᱟᱨ ᱦᱤᱞᱳᱜ ᱫᱚ ᱢᱟᱱᱮ ᱠᱷᱩᱱᱴᱟᱹᱣ ᱥᱮ ᱥᱟᱹᱨᱫᱤ ᱢᱟᱦᱟ, ᱟᱫᱚ ᱮᱱ ᱦᱤᱞᱳᱜ ᱫᱚ ᱟᱞᱮᱭᱟᱜ ᱫᱚ ᱱᱚᱸᱰᱮ ᱫᱚ ᱡᱮᱦᱮᱛᱩ ᱠᱷᱩᱱᱴᱟᱹᱣ ᱨᱮᱱᱟᱜ ᱵᱮᱵᱚᱥᱛᱷᱟ ᱵᱟᱹᱱᱩᱜᱼᱟ, ᱟᱫᱚ ᱰᱟᱹᱝᱨᱤ ᱠᱚᱫᱚ, ᱟᱫᱚ ᱟᱞᱮ ᱫᱚ ᱱᱚᱸᱰᱮ ᱫᱚ ᱢᱤᱫᱴᱟᱝ ᱮᱱᱮᱡ ᱥᱮᱨᱮᱧ ᱨᱮᱱᱟᱜ ᱢᱤᱫᱴᱟᱝ ᱵᱮᱵᱚᱥᱛᱷᱟ ᱛᱟᱦᱮᱱ ᱛᱟᱞᱮᱭᱟ ᱵᱷᱚᱵᱚᱱ ᱨᱮ, ᱟᱨ ᱡᱚᱢ ᱧᱩ ᱠᱚ ᱛᱟᱦᱮᱱᱟ᱾ ᱪᱚᱰᱚᱨ ᱠᱚᱫᱚ ᱪᱮᱫ ᱠᱚᱢ ᱪᱚᱰᱚᱨ ᱠᱮᱫᱟ? ᱠᱟᱨᱚᱱ ᱪᱚᱰᱚᱨ ᱱᱤᱭᱮ ᱛᱮ ᱦᱟᱸᱜ ᱢᱤᱫᱴᱮᱱ ᱠᱚᱱᱴᱨᱳᱵᱷᱟᱨᱥᱤ ᱪᱟᱞᱟᱜ ᱠᱟᱱᱟ᱾ ᱢᱤᱫᱴᱮᱱ ᱥᱟᱶᱛᱟ ᱥᱩᱥᱟᱹᱨᱤᱭᱟᱹᱭ ᱫᱟᱹᱵᱤᱭᱮᱫᱼᱟ ᱡᱮ ᱪᱚᱰᱚᱨ ᱠᱟᱛᱮ ᱡᱚᱛᱚ ᱵᱚᱸᱜᱟ ᱵᱩᱨᱩ ᱠᱚᱦᱚᱸ ᱵᱚᱱ ᱵᱩᱞ ᱪᱟᱵᱟᱭᱮᱫ ᱠᱚᱣᱟ᱾ ᱟᱫᱚ ᱦᱟᱺᱰᱤ ᱪᱚᱰᱚᱨ ᱠᱚ ᱥᱮ ᱫᱟᱜ ᱪᱚᱰᱚᱨ, ᱱᱚᱣᱟ ᱠᱚ ᱵᱟᱠᱷᱨᱟ ᱛᱮ ᱠᱟᱹᱴᱤᱡ ᱮᱢ ᱞᱟᱹᱭ ᱞᱮᱠᱷᱟᱡ᱾ ᱟᱫᱚ ᱪᱚᱰᱚᱨ ᱫᱚ ᱡᱚᱛᱷᱟᱛ ᱡᱟᱭᱜᱟ ᱨᱮ ᱪᱚᱰᱚᱨ ᱞᱮᱠᱷᱟᱱ ᱡᱚᱛᱷᱟᱛ ᱠᱟᱹᱢᱤ ᱠᱟᱱ ᱜᱮᱭᱟ, ᱟᱫᱚ ᱮᱴᱟᱜ ᱡᱟᱭᱜᱟ ᱨᱮᱢ ᱪᱚᱰᱚᱨ ᱞᱮᱠᱷᱟᱡ ᱫᱚ ᱵᱟᱹᱲᱤᱡ ᱠᱟᱱ ᱜᱮᱭᱟ᱾ ᱟᱵᱚᱣᱟᱜ ᱪᱚᱰᱚᱨ ᱠᱟᱛᱷᱟ ᱫᱚ ᱡᱟᱦᱟᱸ ᱠᱚ ᱞᱟᱹᱭᱟ ᱡᱮ ᱦᱟᱺᱰᱤ ᱵᱚᱱ ᱫᱚᱦᱚᱭᱟ ᱵᱚᱸᱜᱟ ᱧᱩᱛᱩᱢ ᱛᱮ, ᱚᱱᱟ ᱦᱚᱸ ᱟᱹᱰᱤ ᱢᱟᱱᱟᱣ ᱜᱩᱱᱟᱹᱣ ᱠᱟᱛᱮᱫ ᱥᱮ ᱥᱟᱹᱛ ᱥᱟᱯᱲᱟᱣ ᱠᱟᱛᱮᱫ᱾ ᱟᱫᱚ ᱚᱱᱟ ᱫᱚ ᱚᱲᱟᱜ ᱨᱮᱱ ᱟᱭᱳ ᱠᱚᱠᱚ ᱵᱮᱱᱟᱣᱟ, ᱚᱱᱟ ᱫᱚ ᱵᱷᱤᱛᱨᱤ ᱚᱲᱟᱜ ᱨᱮᱠᱚ ᱪᱚᱰᱚᱨᱟ, ᱢᱟᱱᱮ ᱚᱱᱟ ᱫᱚ ᱛᱟᱝ ᱦᱟᱺᱰᱤ ᱠᱚ ᱞᱟᱹᱭᱟ, ᱥᱮ ᱚᱱᱟ ᱫᱚ ᱨᱟᱱ ᱫᱟᱜ ᱛᱟᱯᱟᱱ ᱫᱟᱜ ᱠᱚ ᱞᱟᱹᱭᱟ᱾ ᱵᱚᱰᱚᱡ ᱦᱟᱺᱰᱤ ᱫᱚ ᱵᱟᱠᱚ ᱪᱚᱰᱚᱨᱟ, ᱱᱚᱣᱟ ᱫᱚ ᱵᱟᱰᱟᱭ ᱫᱚᱦᱚ ᱫᱚᱨᱠᱟᱨ ᱠᱟᱱᱟ᱾ ᱤᱧ ᱫᱚ ᱦᱟᱺᱰᱤᱧ ᱪᱚᱰᱚᱨᱟ, ᱢᱟᱱᱮ ᱦᱟᱺᱰᱤ ᱢᱟᱱᱮ ᱪᱮᱫ? ᱵᱚᱰᱚᱡ ᱦᱟᱺᱰᱤ ᱫᱚ ᱵᱟᱝ, ᱡᱟᱦᱟᱸ ᱵᱚᱰᱚᱡ ᱢᱟᱲᱟᱝ ᱨᱮ ᱡᱟᱦᱟᱸ ᱛᱟᱝᱚᱜᱼᱟ, ᱚᱱᱟ ᱦᱟᱺᱰᱤ ᱫᱚ ᱦᱩᱭᱩᱜ ᱠᱟᱱᱟ ᱮᱠᱪᱩᱭᱮᱞ ᱨᱟᱱ ᱠᱟᱱᱟ ᱟᱨᱠᱤ᱾ ᱨᱟᱱ ᱫᱟᱜ ᱛᱟᱯᱟᱱ ᱫᱟᱜ, ᱚᱱᱟ ᱫᱚ ᱦᱟᱺᱰᱤ ᱵᱟᱠᱚ ᱞᱟᱹᱭᱟ, ᱨᱟᱱ ᱫᱟᱜ ᱛᱟᱯᱟᱱ ᱫᱟᱜ ᱠᱚ ᱞᱟᱹᱭᱟ᱾ ᱚᱱᱟ ᱨᱟᱱ ᱫᱟᱜ ᱛᱟᱯᱟᱱ ᱫᱟᱜ ᱫᱚ ᱟᱵᱚᱨᱮᱱ ᱦᱟᱯᱲᱟᱢ ᱵᱚᱸᱜᱟ ᱵᱩᱨᱩ ᱵᱚᱱ ᱮᱢᱟ ᱠᱚᱣᱟ, ᱮᱴᱟᱜ ᱵᱚᱸᱜᱟ ᱵᱩᱨᱩ ᱫᱚ ᱵᱟᱝᱵᱚᱱ ᱮᱢᱟ ᱠᱚᱣᱟ᱾ ᱛᱟᱦᱞᱮ ᱱᱚᱰᱮ ᱫᱚ ᱚᱱᱟ ᱫᱚ ᱵᱟᱝ ᱪᱚᱰᱚᱨᱚᱜ ᱠᱟᱱᱟ ᱦᱟᱸᱜ᱾ ᱱᱚᱰᱮ ᱫᱚ ᱡᱷᱟᱨ ᱫᱟᱜ ᱛᱟᱯᱟᱱ ᱫᱟᱜ ᱨᱮᱱᱟᱜ ᱡᱟᱦᱟᱸ ᱠᱟᱛᱷᱟᱢ ᱞᱟᱹᱭᱮᱫ ᱛᱟᱵᱚᱱᱟ, ᱱᱚᱰᱮ ᱫᱚ ᱵᱟᱝ᱾ ᱱᱚᱰᱮ ᱫᱚ ᱵᱟᱝ᱾ ᱵᱟᱝ, ᱱᱚᱰᱮ ᱫᱚ ᱵᱟᱝ ᱪᱚᱰᱚᱨᱚᱜᱼᱟ᱾ ᱚᱱᱟ ᱫᱚ ᱡᱮ ᱱᱩᱠᱩ ᱫᱚ ᱦᱟᱯᱲᱟᱢ ᱵᱟᱝ ᱠᱟᱱᱟ ᱠᱚ᱾ ᱚᱱᱟ ᱫᱚ ᱦᱟᱯᱲᱟᱢ ᱵᱚᱸᱜᱟ ᱡᱩᱫᱤ ᱦᱩᱭ ᱠᱚᱜᱼᱟ ᱠᱚ, ᱛᱟᱦᱞᱮ ᱚᱸᱰᱮ ᱪᱚᱰᱚᱨ ᱦᱩᱭ ᱠᱚᱜᱼᱟ, ᱠᱤᱱᱛᱩ ᱱᱚᱰᱮ ᱫᱚ ᱦᱟᱯᱲᱟᱢ ᱵᱚᱸᱜᱟ ᱚᱱᱠᱟ ᱫᱚ ᱠᱳᱱᱳ ᱵᱮᱵᱚᱥᱛᱷᱟ ᱫᱚ ᱵᱟᱝ ᱠᱟᱱᱟ᱾ ᱚᱸᱰᱮ ᱫᱚ ᱫᱤᱥᱚᱢ ᱵᱚᱸᱜᱟ ᱨᱮᱱ ᱵᱚᱸᱜᱟ ᱵᱩᱨᱩ ᱠᱟᱱᱟ, ᱱᱩᱠᱩ ᱫᱚ ᱩᱯᱮᱞ ᱵᱚᱸᱜᱟ᱾ ᱩᱯᱮᱞ ᱵᱚᱸᱜᱟ ᱫᱚ ᱛᱟᱝ ᱦᱟᱺᱰᱤ ᱫᱚ ᱵᱟᱠᱚ ᱧᱟᱢᱟ, ᱵᱟᱠᱚ ᱟᱛᱟᱝᱟ ᱟᱨᱠᱤ᱾ ᱜᱚᱢᱠᱮ, ᱦᱚᱸᱜᱼᱚ ᱱᱚᱣᱟ ᱡᱮ ᱦᱟᱺᱰᱤ ᱪᱚᱰᱚᱨ ᱥᱮ ᱡᱷᱟᱨ ᱫᱟᱜ ᱛᱟᱯᱟᱱ ᱫᱟᱜ ᱟᱵᱚ ᱫᱚ ᱦᱟᱸᱜ ᱵᱚᱱ ᱞᱟᱹᱭᱫᱟ, ᱱᱚᱣᱟ ᱫᱚ ᱢᱤᱫ ᱨᱚᱠᱚᱢ ᱠᱚ ᱵᱤᱠᱨᱤᱛᱤᱭᱮᱫ ᱛᱟᱵᱚᱱᱟ, ᱟᱫᱚ ᱱᱚᱣᱟ ᱵᱟᱠᱷᱨᱟ ᱛᱮ ᱟᱢᱟᱜ ᱪᱮᱫ ᱢᱮᱱ ᱛᱮᱱᱟᱜ? ᱫᱮᱠᱷᱚ, ᱡᱷᱟᱨ ᱫᱟᱜ ᱡᱟᱦᱟᱸ ᱟᱵᱚ ᱵᱚᱱ ᱢᱮᱛᱟᱜᱼᱟ ᱟᱨ ᱡᱟᱦᱟᱸ ᱵᱚᱱ ᱪᱚᱰᱚᱨᱟ, ᱪᱚᱰᱚᱨ ᱮᱫᱟ ᱛᱚᱵᱚᱱ ᱚᱲᱟᱜ ᱨᱮᱦᱚᱸ ᱵᱟᱦᱨᱮ ᱨᱮᱦᱚᱸ ᱥᱮ ᱡᱟᱦᱟᱸ ᱠᱚᱨᱮ ᱜᱮ, ᱟᱵᱚ ᱫᱚ ᱟᱭᱢᱟ ᱨᱚᱠᱚᱢ ᱵᱚᱱ ᱯᱷᱩᱲᱩᱜᱟ᱾ ᱵᱟᱯᱞᱟ ᱨᱮ ᱢᱤᱫ ᱨᱚᱠᱚᱢ, ᱡᱚᱱᱢᱚ ᱨᱮ ᱢᱤᱫ ᱨᱚᱠᱚᱢ, ᱜᱩᱡᱩᱜ ᱜᱩᱨᱩ ᱨᱮ ᱢᱤᱫ ᱨᱚᱠᱚᱢ, ᱵᱚᱸᱜᱟ ᱵᱩᱨᱩ ᱦᱟᱺᱰᱤ ᱪᱚᱰᱚᱨ ᱟᱵᱚ ᱩᱱ ᱨᱚᱠᱚᱢ ᱢᱤᱫ ᱨᱚᱠᱚᱢ᱾ ᱡᱟᱦᱟᱸ ᱪᱟᱨᱮᱡ ᱠᱚ ᱯᱟᱹᱴᱤᱭᱟ, ᱚᱱᱟ ᱪᱟᱨᱮᱡ ᱯᱟᱹᱴᱤ ᱫᱚ ᱛᱤᱥ ᱦᱚᱸ ᱵᱟᱭ ᱯᱟᱨᱚᱢᱟ᱾ ᱪᱟᱨᱮᱡ ᱯᱟᱹᱴᱤ ᱞᱟᱛᱟᱨ ᱦᱟᱹᱵᱤᱡ ᱜᱮ ᱛᱟᱦᱮᱱᱟ, ᱤᱱᱟᱹᱜᱮᱭ ᱪᱚᱰᱚᱨᱟ᱾ ᱚᱱᱠᱟᱜᱮ ᱩᱱ ᱵᱤᱫᱟᱹᱞ ᱨᱮᱫᱚ ᱠᱚ ᱞᱟᱹᱭᱮᱫ ᱛᱟᱦᱮᱱᱟ ᱡᱮ ᱚᱱᱟ ᱪᱟᱨᱮᱡ ᱯᱟᱹᱴᱤ ᱡᱟᱦᱟᱸ, ᱯᱟᱹᱴᱤ ᱪᱟᱨᱮᱡ ᱡᱟᱦᱟᱸ, ᱚᱱᱟ ᱵᱟᱵᱚᱱ ᱯᱟᱨᱚᱢᱟ᱾ ᱛᱟᱨ ᱢᱟᱱᱮ ᱡᱩᱫᱤ ᱦᱟᱺᱰᱤᱢ ᱧᱩᱭ ᱨᱮᱦᱚᱸ, ᱢᱟᱱᱮ ᱡᱟᱦᱟᱸ ᱛᱟᱝᱟᱜ ᱦᱳᱠ ᱵᱟ ᱪᱟᱞᱟᱣᱟᱜ ᱦᱳᱠ, ᱛᱟᱦᱞᱮ ᱚᱱᱟ ᱯᱟᱹᱴᱤ ᱪᱟᱨᱮᱡ ᱟᱞᱚᱢ ᱯᱟᱨᱚᱢᱟ᱾ ᱟᱫᱚ ᱱᱤᱛᱚᱜ ᱚᱱᱟ ᱞᱤᱢᱤᱴ ᱵᱟᱵᱚᱱ ᱫᱚᱦᱚᱭᱮᱫᱟ᱾ ᱵᱟᱵᱚᱱ ᱫᱚᱦᱚᱭ ᱠᱷᱟᱡ ᱫᱚ ᱪᱤᱠᱟᱹᱜ ᱠᱟᱱᱟ, ᱢᱟᱱᱮ ᱡᱟᱢ ᱨᱮ, ᱯᱷᱩᱲᱩᱜ ᱨᱮ, ᱵᱟᱹᱴᱤ ᱨᱮ, ᱥᱮ ᱟᱨᱦᱚᱸ ᱡᱟᱦᱟᱸ ᱨᱮᱜᱮ ᱰᱷᱚᱸᱜᱟ ᱠᱟᱛᱮ ᱠᱚ ᱧᱩᱭᱮᱫᱟ᱾ ᱱᱚᱝᱠᱟ ᱢᱟ ᱧᱩ ᱨᱮᱱᱟᱜ ᱠᱟᱛᱷᱟ ᱢᱟ ᱵᱟᱝ ᱠᱟᱱ ᱛᱟᱵᱚᱱ᱾ ᱵᱚᱸᱜᱟ ᱫᱚ ᱚᱱᱠᱟ ᱫᱚ ᱵᱟᱵᱚᱱ ᱮᱢᱟ ᱠᱚ ᱠᱟᱱᱟ᱾ ᱱᱤᱨᱫᱤᱥᱴᱚ ᱢᱤᱫᱴᱮᱱ ᱥᱟᱨᱡᱚᱢ ᱥᱟᱠᱟᱢ ᱵᱚᱱ ᱯᱷᱩᱲᱩᱜᱟ, ᱵᱚᱸᱜᱟ ᱯᱷᱩᱲᱩᱜ, ᱟᱨ ᱚᱱᱟ ᱱᱤᱨᱫᱤᱥᱴᱚ ᱵᱚᱸᱜᱟ ᱪᱟᱨᱮᱡ ᱥᱮ ᱡᱟᱦᱟᱸ ᱤᱪᱟᱹᱜ ᱪᱟᱨᱮᱡ ᱛᱮᱵᱚᱱ ᱯᱟᱹᱴᱤᱭᱟ, ᱟᱨ ᱚᱱᱟ ᱯᱟᱹᱴᱤ ᱛᱮᱜᱮ ᱯᱟᱹᱴᱤ ᱫᱚ ᱵᱟᱭ ᱯᱟᱨᱚᱢᱟ᱾ ᱯᱟᱹᱴᱤ ᱯᱟᱨᱚᱢ ᱞᱮᱠᱷᱟᱱ ᱥᱚᱲᱚ ᱧᱩᱨᱩᱜᱼᱟ᱾ ᱛᱚ ᱚᱱᱟ ᱯᱟᱹᱴᱤ ᱞᱟᱛᱟᱨ ᱦᱟᱹᱵᱤᱡ ᱜᱮ ᱛᱟᱦᱮᱱᱟ ᱟᱨ ᱚᱱᱟ ᱜᱮᱵᱚᱱ ᱪᱚᱰᱚᱨᱮᱫ ᱛᱟᱦᱮᱱᱟ᱾ ᱟᱨ ᱧᱩ ᱦᱚᱸᱭ ᱢᱮᱱᱫᱟ ᱡᱮ ᱵᱚᱸᱜᱟ ᱡᱩᱫᱤ ᱤᱱᱟᱹ ᱠᱚ ᱧᱩᱭᱟ, ᱛᱟᱦᱚᱞᱮ ᱟᱯᱮ ᱦᱚᱸ ᱤᱱᱠᱟ ᱜᱮ ᱧᱩᱭᱟ᱾ ᱟᱫᱚ ᱱᱤᱛᱚᱜ ᱵᱤᱠᱨᱤᱛᱤ ᱦᱩᱭᱩᱜ ᱠᱟᱱᱟ᱾ ᱥᱚᱨᱦᱟᱭ ᱵᱟᱠᱷᱨᱟ ᱛᱮ ᱟᱢ ᱪᱮᱫ ᱥᱟᱸᱫᱮᱥ ᱮᱢ ᱮᱢᱟ ᱠᱚᱣᱟ ᱫᱤᱥᱚᱢ ᱦᱚᱲ ᱠᱚ? ᱥᱚᱨᱦᱟᱭ ᱵᱟᱠᱷᱨᱟ ᱛᱮ ᱤᱧᱟᱹᱜ ᱢᱮᱱ ᱛᱮᱱᱟᱜ ᱫᱚ, ᱡᱟᱦᱟᱸ ᱱᱟᱭᱠᱮᱭ ᱞᱟᱹᱭ ᱠᱮᱫᱟ, ᱴᱷᱤᱠ ᱜᱮ ᱞᱟᱹᱭ ᱠᱮᱫᱟ, ᱛᱚᱵᱮ ᱟᱨ ᱮᱠᱴᱩ ᱵᱟᱠᱷᱟ ᱧᱚᱜ ᱫᱚᱨᱠᱟᱨ᱾ ᱥᱚᱦᱨᱟᱭ ᱨᱮᱱᱟᱜ ᱢᱤᱱᱤᱝ ᱫᱚ ᱮᱠᱪᱩᱭᱮᱞ ᱦᱩᱭᱩᱜ ᱫᱚᱨᱠᱟᱨ ᱠᱟᱱᱟ ᱥᱟᱦᱟᱨᱟᱭ᱾ ᱥᱟᱦᱟᱨ ᱢᱟᱱᱮ ᱵᱟᱹᱲᱛᱤᱭᱟᱭ᱾ ᱟᱫᱚ ᱪᱮᱫ ᱮ ᱵᱟᱹᱲᱛᱤᱭᱟ? ᱵᱟᱹᱲᱛᱤᱭᱟᱭ ᱥᱟᱹᱜᱟᱹᱭ, ᱵᱟᱹᱲᱛᱤᱭᱟᱭ ᱥᱟᱶᱛᱟ, ᱵᱟᱹᱲᱛᱤᱭᱟᱭ ᱦᱳᱲᱳ ᱪᱟᱣᱞᱮ, ᱵᱟᱹᱲᱛᱤᱭᱟᱭ ᱵᱟᱹᱰ ᱵᱚᱨᱠᱮᱛ, ᱢᱤᱫᱴᱮᱡ ᱠᱟᱛᱷᱟ ᱠᱚ ᱞᱟᱹᱭᱟ, ᱜᱟᱹᱭ ᱰᱟᱝᱨᱤ ᱠᱟᱰᱟ, ᱛᱚᱣᱟ ᱫᱟᱦᱮ, ᱱᱚᱣᱟ ᱠᱚ ᱵᱟᱹᱲᱛᱤᱜᱼᱟ᱾ ᱡᱮᱢᱚᱱ ᱥᱟᱶᱛᱟ ᱨᱮᱱᱟᱜ ᱥᱟᱹᱜᱟᱹᱭ ᱨᱮ ᱱᱚᱣᱟ ᱥᱟᱦᱟᱨᱟᱭ ᱡᱟᱦᱟᱸ ᱠᱟᱛᱷᱟ, ᱥᱟᱦᱟᱨ ᱢᱟᱱᱮ ᱥᱚᱦᱚᱨ ᱠᱷᱚᱱ ᱥᱟᱦᱟᱨ ᱟᱭ, ᱢᱟᱱᱮ ᱥᱚᱦᱨᱟᱭ ᱦᱩᱭ ᱠᱟᱱᱟ ᱢᱮᱱ ᱢᱮᱱᱛᱮ ᱟᱨ ᱪᱮᱫ ᱵᱤᱠᱨᱤᱛᱤ ᱧᱚᱜ ᱠᱟᱱᱟ᱾ ᱟᱫᱚ ᱦᱚᱸᱜᱼᱚᱭ ᱡᱮ ᱵᱚᱭᱦᱟ ᱢᱤᱥᱨᱟ, ᱵᱟᱞᱟ ᱥᱟᱠᱟ, ᱦᱟᱛᱚᱢ ᱠᱩᱢᱟᱹᱝ, ᱦᱚᱸᱜᱼᱚᱭ ᱡᱮᱢᱚᱱ ᱫᱮ ᱵᱷᱟᱹᱜᱤᱱ ᱵᱚᱱ ᱱᱮᱣᱛᱟ ᱵᱟᱨᱛᱮ ᱟᱹᱜᱩ ᱠᱚᱣᱟ, ᱛᱟᱨ ᱢᱟᱱᱮ ᱫᱚ ᱦᱩᱭᱩᱜ ᱠᱟᱱᱟ ᱥᱚᱢᱟᱡᱽ ᱨᱮᱱᱟᱜ ᱡᱟᱦᱟᱸ ᱥᱴᱨᱟᱠᱪᱟᱨ, ᱥᱳᱥᱟᱞ ᱥᱴᱨᱟᱠᱪᱟᱨ ᱟᱹᱰᱤ ᱥᱴᱨᱚᱝ ᱛᱟᱦᱮᱸ ᱠᱟᱱᱟ ᱟᱨ ᱟᱹᱰᱤ ᱱᱟᱯᱟᱭ ᱛᱟᱦᱮᱸ ᱠᱟᱱᱟ᱾ ᱚᱱᱟ ᱦᱚᱛᱮᱡ ᱛᱮᱜᱮ ᱟᱵᱚ ᱫᱚ ᱠᱩᱲᱤ ᱦᱚᱯᱚᱱ ᱠᱚ ᱟᱵᱚ ᱢᱟᱱᱮ ᱠᱚᱲᱟ ᱦᱚᱯᱚᱱ ᱤᱠᱩᱭᱮᱞ ᱠᱳᱱᱳ ᱡᱟᱭᱜᱟ ᱡᱩᱢᱤ ᱨᱮᱱᱟᱜ ᱵᱷᱟᱜᱽ ᱵᱟᱠᱚ ᱦᱟᱛᱟᱣᱟ᱾ ᱠᱤᱱᱛᱩ ᱢᱤᱫᱴᱮᱡ ᱠᱩᱲᱤ ᱜᱤᱫᱽᱨᱟᱹ ᱡᱟᱭᱜᱟ ᱢᱤᱫ ᱠᱮᱪᱟᱢ ᱮᱢᱟᱭ ᱟᱨ ᱵᱟᱢ ᱮᱢᱟᱭ, ᱛᱤᱱᱟᱹᱜ ᱩᱱᱤ ᱵᱟᱭ ᱫᱩᱠᱩᱜᱼᱟ, ᱩᱱᱤ ᱵᱮᱥᱤᱭ ᱫᱩᱠᱩᱜᱼᱟ ᱡᱩᱫᱤ ᱵᱟᱦᱟ ᱨᱮ ᱥᱚᱨᱦᱟᱭ ᱨᱮ ᱵᱟᱢ ᱱᱮᱣᱛᱟ ᱵᱟᱨᱛᱤ ᱟᱹᱜᱩᱭᱮᱭᱟ᱾ ᱚᱱᱟᱛᱮ ᱟᱵᱚᱣᱟᱜ ᱟᱭᱢᱟ ᱥᱮᱨᱮᱧ ᱢᱮᱱᱟᱜᱼᱟ, ᱥᱚᱨᱦᱟᱭ ᱥᱮᱨᱮᱧ, ᱡᱮ ᱡᱟᱦᱟᱸᱭ ᱠᱚ ᱵᱚᱭᱦᱟ ᱢᱤᱥᱨᱟ ᱵᱟᱠᱚ ᱱᱮᱣᱛᱟ ᱟᱠᱟᱫ ᱠᱚ, ᱩᱱᱠᱩ ᱠᱚ ᱨᱟᱜᱟ, ᱥᱮ ᱢᱤᱫ ᱠᱩᱴᱤ ᱡᱤᱞ ᱥᱮ ᱫᱟᱠᱟ ᱞᱟᱹᱜᱤᱫ ᱜᱮ ᱩᱱᱠᱩ ᱫᱚ ᱦᱚᱸᱜᱼᱚ ᱱᱟ ᱠᱚ ᱢᱤᱫᱴᱮᱱ ᱥᱟᱹᱜᱟᱹᱭ ᱟᱨ ᱪᱮᱫ, ᱡᱮᱢᱚᱱ ᱰᱟᱝᱨᱤ ᱠᱟᱰᱟ ᱥᱟᱶ ᱢᱮᱱᱟᱜᱼᱟ, ᱵᱚᱭᱦᱟ ᱢᱤᱥᱤ ᱥᱟᱶ ᱢᱮᱱᱟᱜᱼᱟ, ᱥᱟᱢᱟᱡᱤᱠ ᱥᱟᱹᱜᱟᱹᱭ ᱡᱮᱢᱚᱱ ᱦᱟᱱᱦᱟᱨ ᱦᱚᱧᱦᱟᱨ, ᱦᱟᱛᱚᱢ ᱠᱩᱢᱟᱹᱝ, ᱠᱟᱠᱟ ᱠᱟᱠᱤ, ᱱᱚᱜᱼᱚᱭ ᱡᱮ ᱢᱤᱫᱴᱮᱱ ᱟᱵᱚᱣᱟᱜ ᱥᱟᱹᱜᱟᱹᱭ ᱱᱮᱰᱟ ᱥᱚᱨᱦᱟᱭ ᱡᱟᱦᱟᱸ ᱠᱚ ᱢᱮᱛᱟᱜ ᱠᱟᱱ ᱫᱚ, ᱱᱮᱰᱟ ᱥᱚᱨᱦᱟᱭ ᱜᱮ ᱚᱱᱟᱛᱮ ᱯᱨᱚᱪᱚᱞᱚᱱ ᱛᱟᱦᱮᱸ ᱠᱟᱱᱟ ᱟᱭᱢᱟ ᱥᱮᱨᱢᱟ ᱫᱷᱚᱨᱮ᱾ ᱡᱮ ᱱᱩᱭ ᱠᱩᱲᱤ ᱜᱤᱫᱽᱨᱟᱹ ᱦᱟᱱᱟ ᱚᱲᱟᱜ ᱟᱹᱛᱩ ᱨᱮᱠᱚ ᱥᱚᱨᱦᱟᱭᱚᱜ ᱠᱟᱱᱟ, ᱦᱟᱱᱟ ᱟᱹᱛᱩ ᱵᱟᱭ ᱥᱮᱱ ᱫᱟᱲᱮᱭᱟᱜᱼᱟ᱾ ᱛᱟᱦᱚᱞᱮ ᱦᱟᱱᱟ ᱟᱹᱛᱩ ᱡᱮ ᱟᱞᱚ ᱮᱱ ᱦᱤᱞᱳᱜ ᱠᱚ ᱥᱚᱨᱦᱟᱭᱚᱜ ᱢᱟ, ᱥᱮ ᱚᱱᱟ ᱮᱴᱟᱜ ᱰᱮᱴ ᱨᱮᱠᱚ ᱥᱚᱨᱦᱟᱭᱚᱜ ᱢᱟ, ᱛᱟᱦᱚᱞᱮ ᱠᱷᱟᱱ ᱵᱟᱱᱟ ᱦᱚᱲ ᱯᱮᱨᱟ ᱠᱤᱱ ᱥᱮᱱ ᱦᱮᱡ ᱫᱟᱲᱮᱭᱟᱜᱼᱟ᱾ ᱚᱱᱟᱛᱮ ᱤᱧᱟᱹᱜ ᱵᱚᱠᱛᱚᱵᱵᱚ ᱫᱚ ᱡᱮ ᱱᱟᱦᱟᱜ ᱜᱚᱢᱠᱮ, ᱟᱢ ᱪᱮᱫ ᱥᱟᱸᱫᱮᱥ ᱮᱢ ᱮᱢᱟ ᱠᱚᱣᱟ ᱥᱚᱨᱦᱟᱭ ᱵᱟᱠᱷᱨᱟ ᱛᱮ? ᱟᱨ ᱚᱱᱮ ᱡᱮ ᱡᱩᱢᱤᱫ ᱠᱟᱛᱮᱫ ᱵᱚᱱ ᱥᱚᱨᱦᱟᱭ, ᱵᱟᱵᱚᱱ ᱥᱚᱨᱦᱟᱭᱚᱜ ᱠᱟᱱᱟ, ᱡᱩᱢᱤᱫ ᱨᱮᱱᱟᱜ ᱢᱤᱫᱴᱮᱱ ᱱᱟᱦᱟᱜ ᱠᱟᱛᱷᱟ ᱨᱟᱠᱟᱵ ᱠᱟᱱᱟ ᱡᱮ ᱢᱤᱫ ᱫᱤᱱ ᱛᱮᱵᱚᱱ ᱥᱚᱨᱦᱟᱭ ᱞᱮᱱᱠᱷᱟᱱ ᱟᱵᱚᱣᱟᱜ ᱟᱹᱭᱫᱟᱹᱨ ᱠᱚ, ᱡᱟᱦᱟᱸ ᱥᱟᱝᱵᱤᱫᱷᱟᱱᱤᱠ ᱟᱹᱭᱫᱟᱹᱨ ᱠᱚ ᱟᱨ ᱮᱴᱟᱜ ᱮᱴᱟᱜ ᱡᱟᱹᱛᱤ ᱨᱮᱱ ᱦᱚᱲ ᱠᱚ ᱡᱟᱦᱟᱸ ᱞᱮᱠᱟ ᱠᱚ ᱨᱟᱹᱥᱠᱟᱹ ᱯᱷᱩᱨᱛᱤᱭᱮᱫᱟ, ᱪᱷᱩᱴᱤ ᱪᱷᱚᱴᱟ ᱠᱚ ᱧᱟᱢ ᱮᱫᱟ, ᱪᱮᱫᱟᱜ ᱵᱟᱝᱢᱟ ᱱᱤᱛ ᱫᱚ ᱪᱟᱹᱠᱨᱤ ᱱᱚᱠᱨᱤ ᱨᱮᱱᱟᱜ ᱦᱚᱸ ᱵᱮᱯᱟᱨ ᱛᱤᱸᱜᱩ ᱟᱠᱟᱱᱟ᱾ ᱟᱨ ᱱᱚᱜᱼᱚ ᱱᱚᱣᱟ ᱠᱚ ᱵᱟᱠᱷᱨᱟ ᱛᱮ ᱪᱮᱫ ᱮᱢ ᱢᱮᱱᱟ? ᱮᱠᱪᱩᱭᱮᱞ ᱡᱟᱦᱟᱸ ᱱᱤᱛᱚᱜ ᱡᱟᱦᱟᱸ ᱮᱝᱜᱮᱞ ᱛᱮ ᱟᱢ ᱯᱨᱚᱥᱱᱚᱢ ᱫᱚᱦᱚ ᱠᱮᱜᱼᱟ, ᱚᱱᱟ ᱫᱚ ᱟᱱᱟᱴ ᱛᱤᱸᱜᱩᱱ ᱠᱟᱱᱟ ᱛᱮᱦᱮᱧ ᱫᱚ, ᱡᱮᱦᱮᱛᱩ ᱪᱟᱹᱠᱨᱤ ᱵᱟᱹᱠᱨᱤ ᱚᱞ ᱯᱟᱲᱦᱟᱣ ᱨᱮᱱᱟᱜ ᱚᱵᱚᱥᱛᱷᱟ ᱦᱚᱛᱮᱡ ᱛᱮ᱾ ᱱᱚᱣᱟ ᱥᱟᱝ ᱛᱟᱞ ᱢᱤᱞᱟᱹᱣ ᱠᱚᱨᱛᱮ ᱜᱮᱞᱮ ᱟᱵᱚ ᱠᱤᱱᱛᱩ ᱟᱹᱰᱤ ᱠᱤᱪᱷᱩ ᱜᱮ ᱢᱟᱱᱮ ᱵᱚᱱ ᱯᱚᱭᱫᱚᱝ ᱦᱚᱪᱚᱭᱟ᱾ ᱟᱫᱚ ᱥᱚᱢᱟᱡᱽ ᱡᱟᱦᱟᱸ ᱢᱟᱹᱡᱷᱤ ᱵᱟᱵᱟ ᱡᱟᱦᱟᱸᱭ ᱞᱟᱹᱭ ᱠᱮᱫ ᱞᱮᱠᱟ, ᱥᱚᱢᱟᱡᱽ ᱨᱮᱱᱟᱜ ᱥᱴᱨᱟᱠᱪᱟᱨ ᱫᱚ ᱟᱹᱰᱤ ᱢᱟᱨᱟᱝ ᱜᱮᱭᱟ ᱛᱚ᱾ ᱟᱫᱚ ᱛᱤᱦᱤᱧ ᱡᱟᱦᱟᱸ ᱥᱚᱦᱨᱟᱭ ᱵᱚᱸᱜᱟ ᱵᱚᱱ ᱞᱟᱹᱭ ᱠᱟᱫᱟ, ᱥᱚᱦᱨᱟᱭ ᱵᱚᱸᱜᱟ ᱢᱟᱱᱮ ᱛᱤᱦᱤᱧ ᱱᱚᱜᱼᱚᱭ ᱢᱤᱫ ᱪᱟᱸᱫᱚ ᱫᱷᱚᱨᱮ ᱟᱵᱚ ᱵᱚᱱ ᱥᱚᱦᱨᱟᱭ ᱫᱟᱲᱮᱭᱟᱜᱼᱟ᱾ ᱱᱮᱰᱟ ᱥᱚᱦᱨᱟᱭ ᱡᱟᱦᱟᱸᱭ ᱞᱟᱹᱭ ᱠᱮᱫ ᱞᱮᱠᱟ, ᱱᱮᱰᱟ ᱠᱟᱛᱮ ᱵᱚᱱ ᱥᱚᱦᱨᱟᱭᱚᱜᱼᱟ᱾ ᱚᱱᱟ ᱫᱚ ᱥᱚᱦᱨᱟᱭ ᱪᱟᱸᱫᱚ ᱵᱷᱳᱨ ᱫᱚ ᱟᱵᱚᱣᱟᱜ ᱫᱚ ᱥᱚᱦᱨᱟᱭ ᱫᱚᱢ ᱥᱚᱦᱨᱟᱭ ᱫᱟᱲᱮᱭᱟᱜᱼᱟ, ᱡᱮᱠᱳᱱᱳ ᱟᱹᱛᱩ ᱠᱚ ᱥᱤᱫᱽᱫᱷᱟᱱᱛᱚ ᱠᱟᱛᱮ ᱚᱠᱟ ᱦᱤᱞᱳᱜ ᱵᱚᱱ ᱥᱚᱦᱨᱟᱭᱚᱜᱼᱟ ᱢᱮᱱᱛᱮ᱾ ᱟᱫᱚ ᱚᱱᱟ ᱦᱚᱛᱮᱡ ᱛᱮ ᱡᱩᱫᱤ ᱟᱵᱚ ᱵᱚᱱ ᱢᱮᱱᱮᱭᱟ ᱡᱮ ᱢᱤᱫ ᱥᱟᱶ ᱛᱮᱵᱚᱱ ᱥᱚᱦᱨᱟᱭᱚᱜᱼᱟ, ᱛᱟᱦᱚᱞᱮ ᱟᱵᱚ ᱵᱚᱱ ᱢᱟᱞᱚᱴᱚᱜᱼᱟ, ᱟᱵᱚᱣᱟᱜ ᱥᱚᱝᱥᱠᱨᱤᱛᱤ ᱵᱚᱱ ᱢᱟᱞᱚᱴᱟ᱾ ᱢᱟᱱᱮ ᱟᱵᱚᱣᱟᱜ ᱪᱟᱹᱠᱨᱤ ᱵᱟᱧᱪᱟᱣ ᱞᱟᱹᱜᱤᱫ ᱛᱮ ᱡᱩᱫᱤ ᱟᱵᱚ ᱵᱚᱱ ᱥᱚᱦᱨᱟᱭ ᱵᱚᱱ ᱢᱤᱫᱟ, ᱛᱟᱦᱚᱞᱮ ᱠᱷᱟᱡ ᱟᱵᱚᱣᱟᱜ ᱪᱟᱹᱠᱨᱤ ᱜᱮ ᱵᱟᱧᱪᱟᱜᱼᱟ, ᱟᱵᱚᱣᱟᱜ ᱥᱚᱝᱥᱠᱨᱤᱛᱤ ᱫᱚ ᱵᱟᱝ ᱵᱟᱧᱪᱟᱜᱼᱟ᱾ ᱢᱟᱱᱮ ᱟᱵᱚᱨᱮᱱ ᱵᱚᱭᱦᱟ ᱢᱤᱥᱨᱟ ᱡᱟᱦᱟᱸᱭ ᱢᱮᱱᱟᱜ ᱠᱚᱣᱟ, ᱩᱱᱠᱩ ᱵᱟᱝ ᱫᱟᱹᱭ ᱠᱟᱠᱟ ᱠᱚ, ᱩᱱᱠᱩ ᱥᱟᱶ ᱧᱟᱯᱟᱢ ᱦᱚᱸ ᱢᱤᱫ ᱥᱟᱶᱛᱮ ᱵᱟᱝ ᱦᱩᱭᱩᱜᱼᱟ᱾ ᱡᱩᱫᱤ ᱚᱱᱟ ᱵᱚᱱ ᱧᱟᱯᱟᱢᱟ, ᱪᱤᱠᱟᱹᱛᱮᱢ ᱧᱟᱯᱟᱢᱟ? ᱩᱱᱤ ᱛᱚ ᱟᱭᱟᱜ ᱚᱲᱟᱜ ᱨᱮᱜᱮ ᱥᱚᱦᱨᱟᱭᱚᱜᱼᱟ, ᱟᱡᱨᱮᱱ ᱱᱟᱛᱮ ᱫᱮ ᱵᱷᱟᱹᱜᱤᱱ ᱢᱮᱱᱟᱜ ᱠᱚᱣᱟ᱾ ᱛᱟᱦᱚᱞᱮ ᱫᱚ ᱚᱠᱚᱭ ᱚᱠᱚᱭ ᱛᱮ ᱥᱚᱦᱨᱟᱭᱚᱜᱼᱟ? ᱚᱠᱚᱭ ᱛᱮ ᱵᱚᱱ ᱡᱚᱢ ᱧᱩᱭᱟ, ᱨᱟᱹᱥᱠᱟᱹᱭᱟᱠᱚ? ᱮᱠᱟᱞ, ᱥᱚᱦᱨᱟᱭ᱾ ᱮᱠᱟᱞ᱾ ᱟᱨ ᱵᱟᱨᱛᱟ ᱪᱮᱫ ᱮᱢ ᱮᱢᱟ ᱠᱚᱣᱟ ᱚᱱᱟ ᱥᱚᱦᱨᱟᱭ ᱵᱚᱸᱜᱟ ᱤᱫᱤ ᱠᱟᱛᱮ ᱥᱮ ᱥᱚᱦᱨᱟᱭ ᱪᱟᱸᱫᱚ ᱨᱮᱱᱟᱜ ᱡᱟᱦᱟᱸ ᱵᱚᱱ ᱥᱚᱦᱨᱟᱭᱚᱜ ᱠᱟᱱ, ᱫᱮ ᱵᱷᱟᱹᱜᱤᱱ ᱠᱚᱵᱚᱱ ᱧᱟᱯᱟᱢ ᱠᱟᱱ, ᱦᱮᱸ, ᱱᱚᱣᱟ ᱵᱚᱱ ᱵᱤᱠᱨᱤᱛᱤᱭᱮᱫ, ᱱᱚᱜᱼᱚ ᱱᱚᱣᱟ ᱵᱟᱝ, ᱪᱮᱫ ᱟᱫᱚ ᱵᱟᱨᱛᱟᱢ ᱮᱢᱟ ᱠᱚᱣᱟ? ᱟᱵᱚ ᱫᱚ ᱵᱟᱵᱚᱱ ᱵᱤᱠᱨᱤᱛᱤᱭᱮᱫᱟ᱾ ᱟᱵᱚ ᱠᱤᱪᱷᱩ ᱟᱵᱚᱨᱮᱱ ᱡᱟᱦᱟᱸᱭ ᱢᱮᱱᱟᱜ ᱠᱚᱣᱟ, ᱵᱟᱝ, ᱦᱚᱭᱛᱳ ᱠᱚᱢ ᱵᱟᱭ ᱵᱩᱡᱽ ᱠᱟᱫᱟ ᱯᱷᱮᱰ, ᱥᱮ ᱵᱟᱭ ᱵᱟᱰᱟᱭ ᱠᱟᱫᱟ ᱴᱷᱤᱠ ᱥᱟᱺᱦᱤᱡ, ᱩᱱᱠᱩ ᱠᱚ ᱵᱤᱠᱨᱤᱛᱤ ᱨᱮᱱᱟᱜ ᱠᱚ ᱪᱮᱥᱴᱟᱭᱮᱫᱟ, ᱥᱮ ᱵᱟᱦᱨᱮ ᱠᱷᱚᱱᱟᱜ ᱦᱚᱸ ᱵᱤᱠᱨᱤᱛᱤ ᱦᱩᱭ ᱫᱟᱲᱮᱭᱟᱜᱼᱟ᱾ ᱛᱚ ᱱᱤᱭᱟᱹ ᱜᱮ ᱢᱮᱥᱮᱡᱽ ᱫᱚ ᱱᱚᱝᱠᱟ ᱛᱟᱦᱮᱱᱟ, ᱟᱵᱚ ᱫᱚ ᱟᱵᱚ ᱞᱮᱠᱟ ᱜᱮᱵᱚᱱ ᱛᱟᱦᱮᱱ ᱢᱟ, ᱟᱵᱚᱣᱟᱜ ᱨᱟᱹᱭᱨᱤᱛ ᱡᱟᱦᱟᱸ ᱢᱮᱱᱟᱜᱼᱟ ᱚᱱᱟ ᱠᱚ ᱫᱚᱦᱚ ᱠᱟᱛᱮᱫ ᱜᱮ ᱟᱵᱚ ᱵᱚᱱ ᱠᱟᱹᱢᱤ ᱢᱟ, ᱟᱵᱚᱣᱟᱜ ᱪᱟᱹᱠᱨᱤ, ᱟᱵᱚᱣᱟᱜ ᱚᱞ ᱯᱟᱲᱦᱟᱣ ᱡᱚᱛᱚ ᱜᱮ ᱡᱮᱢᱚᱱ ᱛᱟᱦᱮᱱ ᱢᱟ᱾ ᱡᱮᱢᱚᱱ ᱟᱞᱮ ᱵᱤᱡᱚᱭ ᱨᱮ ᱛᱮᱦᱮᱧ ᱡᱟᱦᱟᱸ ᱟᱹᱛᱩ 16 ᱞᱮ ᱵᱮᱱᱟᱣ ᱟᱠᱟᱫ, ᱡᱚᱛᱚ ᱠᱤᱱᱛᱩ 99% ᱜᱮ ᱟᱞᱮ ᱡᱚᱛᱚ ᱪᱟᱹᱠᱨᱤ ᱡᱤᱵᱤ ᱦᱚᱲ ᱠᱟᱱᱟᱞᱮ᱾ ᱛᱮᱦᱮᱧ ᱫᱚ ᱪᱤᱠᱟᱹᱣ ᱠᱟᱫᱟ, ᱟᱞᱮ ᱫᱚ ᱥᱮᱨᱢᱟ ᱨᱮ ᱯᱮᱭᱟ ᱞᱮ ᱵᱚᱸᱜᱟ ᱵᱩᱨᱩᱜᱼᱟ, ᱯᱮᱭᱟ ᱪᱷᱩᱴᱤ ᱫᱚ ᱱᱚᱣᱟ ᱞᱟᱹᱜᱤᱫ ᱮᱞᱚᱴ ᱠᱟᱜᱼᱟ ᱞᱮ᱾ ᱮᱱ ᱦᱤᱞᱳᱜ ᱫᱚ ᱟᱞᱮ ᱫᱚ ᱪᱷᱩᱴᱤ ᱞᱮ ᱦᱟᱛᱟᱣ ᱜᱮᱭᱟ᱾ ᱟᱫᱚ ᱡᱩᱫᱤ ᱱᱚᱣᱟ ᱡᱩᱫᱤ ᱵᱚᱱ ᱢᱚᱱᱮᱭᱟ ᱡᱮ ᱟᱵᱚ ᱫᱚ ᱪᱟᱹᱠᱨᱤ ᱨᱮᱦᱚᱸ ᱵᱚᱱ, ᱡᱟᱦᱟᱸ ᱪᱤᱠᱟᱹᱭ ᱨᱮᱦᱚᱸ ᱵᱚᱱ, ᱵᱚᱸᱜᱟ ᱵᱩᱨᱩ ᱞᱟᱹᱜᱤᱫ ᱟᱵᱚ ᱫᱚ ᱪᱷᱩᱴᱤ ᱵᱚᱱ ᱦᱟᱛᱟᱣᱟ, ᱛᱟᱦᱚᱞᱮ ᱠᱷᱟᱡ ᱫᱚ ᱵᱟᱱᱟᱨ ᱜᱮ ᱵᱟᱧᱪᱟᱣ ᱮᱱᱟ᱾ ᱟᱫᱚ ᱟᱢᱟᱜ ᱪᱟᱹᱠᱨᱤ ᱦᱚᱸ ᱵᱟᱧᱪᱟᱜᱼᱟ ᱟᱨ ᱟᱢᱟᱜ ᱪᱷᱩᱴᱤ ᱦᱚᱸ, ᱟᱢ ᱫᱚ ᱪᱷᱩᱴᱤ ᱫᱚ ᱮᱢᱟ ᱞᱟᱹᱜᱤᱫ ᱪᱷᱩᱴᱤ ᱫᱚ᱾ ᱟᱫᱚᱧ ᱢᱚᱱᱮᱭᱟ ᱡᱮ ᱱᱚᱣᱟ ᱫᱚ ᱢᱚᱱᱮ ᱦᱚᱭ ᱵᱟᱵᱚᱱ ᱱᱚᱝᱠᱟᱭ ᱢᱟ ᱡᱮ ᱢᱤᱫ ᱴᱷᱮᱱ ᱵᱚᱱ ᱢᱤᱫ ᱥᱟᱶᱛᱮ ᱜᱚᱴᱟ ᱫᱩᱱᱤᱭᱟᱹ ᱵᱚᱱ ᱥᱚᱨᱦᱟᱭᱚᱜᱼᱟ, ᱟᱨ ᱤᱱᱟᱹ ᱠᱷᱟᱡ ᱫᱚ ᱟᱵᱚᱣᱟᱜ ᱵᱤᱨᱟᱴ ᱠᱤᱪᱷᱩ ᱥᱚᱝᱥᱠᱨᱤᱛᱤ ᱥᱮ ᱥᱚᱢᱟᱡᱽ ᱟᱹᱰᱤ ᱞᱟᱦᱟᱜ ᱛᱟᱵᱚᱱᱟ᱾ ᱱᱚᱣᱟ ᱯᱟᱹᱛᱭᱟᱹᱣ ᱨᱮ ᱤᱧ ᱫᱚ ᱤᱧᱟᱹᱜ ᱢᱚᱱᱮ ᱦᱚᱭ ᱵᱟᱹᱧ ᱵᱤᱥᱥᱟᱹᱥᱟᱜ ᱠᱟᱱᱟ, ᱟᱨ ᱱᱚᱣᱟ ᱛᱮ ᱦᱩᱭ ᱫᱟᱲᱮᱭᱟᱜᱼᱟ ᱥᱮ ᱵᱟᱝ ᱦᱩᱭ ᱫᱟᱲᱮᱭᱟᱜᱼᱟ, ᱱᱚᱣᱟ ᱤᱧᱟᱹᱜ ᱯᱟᱹᱛᱭᱟᱹᱣ᱾ ᱜᱚᱢᱠᱮ, ᱱᱟᱭᱠᱮ ᱵᱟᱵᱟ ᱢᱟᱢ ᱠᱟᱱ ᱜᱮ ᱦᱟᱸᱜ, ᱚᱱᱟ ᱥᱟᱶ ᱥᱟᱶᱛᱮ ᱠᱟᱹᱴᱤᱡ ᱡᱩᱫᱤ ᱩᱯᱨᱩᱢ ᱮᱢ ᱞᱟᱹᱭ ᱛᱟᱢᱟ, ᱟᱢᱟᱜ ᱧᱩᱛᱩᱢ ᱠᱚ᱾ ᱤᱧᱟᱹᱜ ᱧᱩᱛᱩᱢ ᱫᱚ ᱪᱤᱛᱛᱚᱨᱚᱧᱡᱚᱱ ᱴᱩᱰᱩ, ᱟᱨ ᱤᱧ ᱫᱩᱨᱜᱟᱯᱩᱨ ᱱᱚᱰᱮ ᱵᱷᱤᱲᱤᱝᱜᱤ TN school ᱨᱮᱱ ᱢᱟᱪᱮᱫ ᱠᱟᱹᱱᱟᱹᱧ᱾ ᱜᱚᱢᱠᱮ, ᱟᱢᱟᱜ ᱩᱯᱨᱩᱢ? ᱤᱧ ᱫᱚ ᱪᱚᱱᱰᱤᱪᱚᱨᱚᱱ ᱠᱤᱥᱠᱩ, ᱵᱤᱡᱚᱱ ᱥᱟᱹᱨᱤ ᱫᱷᱚᱨᱚᱢ ᱡᱟᱦᱮᱨ ᱛᱷᱟᱱ ᱟᱛᱳ ᱨᱮᱱ ᱢᱟᱹᱡᱷᱤ ᱵᱟᱵᱟ᱾ ᱟᱨ ᱠᱚᱢ ᱵᱮᱥᱤ ᱵᱟᱲᱟᱭ ᱢᱟ ᱟᱢ ᱦᱚᱸᱢ ᱵᱟᱲᱟᱭ ᱜᱮ, ᱚᱱᱚᱞᱤᱭᱟᱹ ᱦᱚᱸ ᱠᱟᱹᱱᱟᱹᱧ ᱢᱤᱫᱴᱟᱝ, ᱟᱨ ᱥᱟᱶᱛᱟ ᱥᱩᱥᱟᱹᱨᱤᱭᱟᱹ ᱦᱚᱸ, ᱥᱟᱶᱛᱟ ᱫᱚᱨᱚᱫᱤᱭᱟᱹ ᱦᱚᱸ᱾ ᱟᱹᱰᱤ ᱟᱹᱰᱤ ᱥᱟᱨᱦᱟᱣ᱾ ᱟᱵᱚ ᱵᱚᱱ ᱵᱟᱲᱟᱭᱟ ᱥᱚᱨᱦᱟᱭ ᱥᱮ ᱥᱚᱨᱦᱟᱭ ᱪᱟᱸᱫᱚ ᱵᱚᱱ ᱥᱚᱨᱦᱟᱭᱚᱜᱼᱟ, ᱮᱴᱟᱜ ᱮᱴᱟᱜ ᱥᱮᱫ ᱫᱚ ᱮᱴᱟᱜ ᱮᱴᱟᱜ ᱪᱟᱸᱫᱚ ᱦᱚᱸᱠᱚ ᱥᱚᱨᱦᱟᱭᱚᱜ ᱠᱟᱱᱟ᱾ ᱯᱩᱥ ᱢᱟᱜᱽ ᱫᱷᱟᱹᱨᱤᱡ ᱠᱚ ᱥᱚᱨᱦᱟᱭᱚᱜ ᱠᱟᱱᱟ, ᱯᱷᱟᱹᱜᱩᱱ ᱫᱷᱟᱹᱨᱤᱡ ᱠᱚ ᱥᱚᱨᱦᱟᱭᱚᱜ ᱠᱟᱱᱟ, ᱱᱚᱝᱠᱟᱱᱟᱜ ᱱᱚᱡᱤᱨ ᱦᱚᱸ ᱢᱮᱱᱟᱜᱼᱟ᱾ ᱢᱮᱱᱠᱷᱟᱱ ᱥᱚᱨᱦᱟᱭ ᱥᱮ ᱥᱟᱨᱦᱟᱣ ᱟᱵᱚ ᱡᱟᱦᱟᱱᱟᱜ ᱜᱮ ᱦᱟᱸᱜ ᱵᱚᱱ ᱞᱟᱹᱭ, ᱟᱵᱚ ᱵᱚᱸᱜᱟ ᱦᱤᱥᱟᱹᱵ ᱛᱮ ᱡᱟᱦᱟᱸ ᱛᱮᱵᱚᱱ ᱵᱚᱸᱜᱟ ᱥᱮ ᱪᱟᱸᱫᱚ ᱵᱚᱱ ᱧᱩᱢ ᱡᱷᱟᱜ ᱠᱟᱫᱟ ᱥᱮᱫᱟᱭ ᱠᱷᱚᱱᱟᱜ, ᱟᱫᱚ ᱚᱱᱟ ᱵᱚᱸᱜᱟ ᱨᱮᱜᱮ ᱡᱟᱹᱱᱤᱡ ᱵᱚᱱ ᱵᱚᱸᱜᱟ ᱵᱩᱨᱩ ᱞᱮᱱᱠᱷᱟᱱ ᱫᱚ ᱱᱟᱯᱟᱭᱚᱜᱼᱟ᱾ ᱫᱟ ᱦᱩᱞ ᱱᱤᱭᱩᱡᱽ ᱯᱟᱥᱴᱟ ᱥᱮᱫ ᱠᱷᱚᱱ ᱦᱚᱸ ᱱᱤᱭᱟᱹ ᱜᱮ ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱱᱤᱛ ᱞᱮᱠᱟ ᱫᱚ ᱥᱟᱱᱟᱢ ᱠᱚ ᱡᱚᱦᱟᱨ᱾